ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ᱾ ᱤᱧ ᱜᱮ ᱥᱚᱝᱥᱠᱨᱤᱛᱤ ᱦᱟᱸᱥᱫᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱵᱤᱥᱠᱩᱴ ᱟᱹᱠᱷᱨᱤᱧ ᱠᱷᱚᱱ ᱮᱛᱚᱦᱚᱵ ᱠᱟᱛᱮ ᱱᱤᱛᱚᱜ ᱫᱚ ᱢᱟᱨᱟᱝ ᱜᱮᱸᱫᱟ ᱵᱮᱯᱟᱨᱤ, ᱦᱟᱹᱛᱤ ᱥᱟᱜᱟᱲ ᱜᱟᱹᱰᱤ ᱨᱤᱱᱤᱡ ᱢᱟᱹᱞᱤᱠ, ᱯᱚᱥᱪᱤᱢ ᱢᱮᱫᱤᱱᱤᱯᱩᱨ ᱡᱮᱞᱟ ᱵᱷᱟᱛᱩᱲᱵᱟᱸᱫᱤ ᱟᱛᱳ ᱨᱤᱱᱤᱡ ᱥᱩᱠᱞᱟᱞ ᱥᱚᱨᱮᱱ᱾ ᱩᱲᱤᱥᱥᱟ ᱯᱚᱱᱚᱛ ᱥᱤᱨᱤᱯᱩᱨ ᱟᱛᱳ ᱨᱮ ᱢᱟᱜ ᱢᱚᱬᱮ ᱵᱚᱸᱜᱟ ᱵᱩᱨᱩ ᱦᱩᱭᱩᱜ ᱠᱟᱱᱟ᱾ ᱵᱤᱨᱵᱷᱩᱢ ᱡᱮᱞᱟ ᱨᱮᱱᱟᱜ ᱰᱮᱣᱪᱟ ᱯᱟᱪᱟᱢᱤ ᱮᱞᱟᱠᱟ ᱠᱷᱚᱱ ᱢᱟᱣᱵᱟᱫᱤ ᱯᱳᱥᱴᱟᱨ ᱧᱟᱢ ᱮᱱᱟ᱾ ᱟᱹᱰᱤ ᱠᱚᱢ ᱩᱢᱮᱨ ᱠᱷᱚᱱ ᱜᱮ ᱵᱮᱯᱟᱨ ᱵᱟᱹᱱᱤᱡᱽ ᱨᱮᱱᱟᱜ ᱥᱟᱱᱟ ᱫᱚ ᱛᱟᱦᱮᱸ ᱠᱟᱱ ᱛᱟᱭᱟ᱾ ᱟᱹᱰᱤ ᱠᱚᱢ ᱴᱟᱠᱟ ᱛᱮᱜᱮ ᱱᱚᱣᱟ ᱜᱮᱸᱫᱟᱜ ᱥᱮ ᱞᱩᱜᱽᱲᱤᱡ ᱵᱮᱯᱟᱨ ᱵᱟᱹᱱᱤᱡᱽ ᱫᱚᱭ ᱮᱛᱚᱦᱚᱵ ᱞᱮᱫᱼᱟ᱾ ᱵᱮᱯᱟᱨ ᱵᱟᱹᱱᱤᱡᱽ ᱞᱟᱹᱜᱤᱫ ᱦᱚᱲ ᱴᱷᱮᱱ ᱥᱩᱫ ᱠᱟᱛᱮ ᱴᱟᱠᱟ ᱦᱟᱛᱟᱣ ᱠᱟᱛᱮ ᱱᱚᱣᱟ ᱠᱟᱹᱢᱤ ᱨᱮ ᱞᱟᱦᱟ ᱦᱮᱡ ᱞᱮᱱᱟ᱾ ᱯᱚᱥᱪᱤᱢ ᱢᱮᱫᱤᱱᱤᱯᱩᱨ ᱡᱮᱞᱟ ᱜᱳᱣᱟᱞᱛᱳᱲ ᱛᱷᱟᱱᱟ ᱰᱟᱠ ᱚᱲᱟᱜ ᱱᱚᱞᱵᱚᱱᱟ ᱵᱷᱟᱫᱩᱨᱵᱟᱸᱫᱤ ᱟᱛᱳ ᱨᱤᱱᱤᱡ ᱥᱩᱠᱞᱟᱞ ᱥᱚᱨᱮᱱ ᱮᱛᱚᱦᱚᱵ ᱥᱮᱫ ᱫᱚ ᱠᱷᱮᱞᱳᱸᱰ ᱰᱟᱹᱦᱤ ᱠᱚᱨᱮ ᱵᱤᱥᱠᱩᱴ ᱠᱚᱭ ᱟᱹᱠᱷᱨᱤᱧ ᱟᱠᱟᱫᱟ᱾ ᱢᱚᱱᱮ ᱨᱮ ᱢᱚᱱ ᱥᱩᱵᱚ ᱨᱤᱦᱤᱴ ᱩᱨᱤᱡ ᱞᱮᱫᱟᱭ, ᱵᱮᱯᱟᱨ ᱵᱟᱹᱱᱤᱡᱽ ᱠᱟᱛᱮ ᱟᱹᱥᱩᱞᱚᱜ ᱟᱭ, ᱟᱭᱟᱜ ᱡᱟᱸᱜᱟ ᱛᱮᱭ ᱛᱤᱸᱜᱩ ᱠᱮᱴᱮᱡᱚᱜᱼᱟ᱾ ᱱᱤᱛᱚᱜ ᱫᱚ ᱡᱤᱭᱚᱱ ᱦᱚᱨᱟ ᱟᱹᱥᱩᱞᱚᱜ ᱯᱟᱱᱛᱷᱟ ᱨᱮ ᱜᱮᱸᱫᱟᱜ ᱵᱮᱯᱟᱨ ᱵᱟᱹᱱᱤᱡᱽ ᱜᱮᱭ ᱟᱯᱱᱟᱨ ᱟᱠᱟᱫᱟ᱾ ᱯᱚᱥᱪᱤᱢ ᱢᱮᱫᱤᱱᱤᱯᱩᱨ ᱡᱮᱞᱟ ᱨᱳᱰ ᱪᱚᱱᱫᱨᱚᱠᱳᱱᱟ ᱨᱮ ᱛᱷᱟᱭᱤ ᱜᱮᱸᱫᱟᱜ ᱫᱚᱠᱟᱱ ᱫᱚ ᱛᱟᱦᱮᱸ ᱠᱟᱱ ᱛᱟᱭᱟ᱾ ᱩᱱᱤ ᱜᱚᱢᱠᱮᱭᱟᱜ ᱞᱟᱹᱭ ᱠᱟᱛᱷᱟ ᱠᱷᱚᱱ ᱜᱮ ᱵᱟᱰᱟᱭ ᱮᱱᱟ, ᱵᱮᱯᱟᱨ ᱵᱟᱹᱱᱤᱡᱽ ᱠᱟᱛᱮ ᱟᱛᱷᱟᱢ ᱴᱟᱠᱟ ᱥᱮ ᱠᱟᱹᱣᱰᱤ ᱟᱨᱡᱟᱣ ᱜᱟᱱᱚᱜᱼᱟ᱾ ᱩᱫᱽᱜᱟᱹᱣ ᱠᱟᱛᱷᱟ ᱞᱮᱠᱟᱛᱮ ᱥᱟᱸᱜᱮ ᱥᱟᱱᱛᱟᱲ ᱦᱚᱯᱚᱱ ᱠᱚᱜᱮ ᱱᱚᱣᱟ ᱵᱮᱯᱟᱨ ᱵᱟᱹᱱᱤᱡᱽ ᱠᱟᱹᱢᱤ ᱨᱮ ᱞᱟᱦᱟ ᱦᱤᱡᱩᱜ ᱨᱮᱱᱟᱜ ᱠᱟᱛᱷᱟ ᱦᱚᱸᱭ ᱞᱟᱹᱭ ᱠᱮᱫᱼᱟ᱾ ᱜᱮᱸᱫᱟᱜ ᱵᱮᱯᱟᱨ ᱵᱟᱹᱱᱤᱡᱽ ᱠᱟᱛᱮ ᱦᱩᱰᱤᱧ ᱦᱟᱹᱛᱤ ᱥᱟᱜᱟᱲ ᱜᱟᱹᱰᱤ ᱦᱚᱸᱭ ᱠᱤᱨᱤᱧ ᱟᱠᱟᱫᱟ᱾ ᱦᱟᱯᱛᱟ ᱨᱮ ᱛᱩᱨᱩᱭ ᱫᱤᱱ ᱜᱮ ᱦᱩᱱᱟᱹᱨ ᱦᱩᱱᱟᱹᱨ ᱦᱟᱹᱴᱤᱭᱟᱹ ᱨᱮ ᱜᱮᱸᱫᱟᱜ ᱮ ᱵᱮᱯᱟᱨᱟ ᱥᱮ ᱟᱹᱠᱷᱨᱤᱧᱟ᱾ ᱡᱚᱛᱚ ᱠᱷᱚᱱ ᱵᱟᱹᱲᱛᱤ ᱴᱟᱠᱟ ᱫᱚ ᱵᱮᱯᱟᱨ ᱵᱟᱹᱱᱤᱡᱽ ᱨᱮᱜᱮ ᱧᱟᱢᱚᱜᱼᱟ ᱢᱮᱱᱛᱮ ᱜᱮ ᱩᱱᱤ ᱜᱚᱢᱠᱮ ᱢᱮᱱ ᱠᱮᱫᱼᱟ᱾ ᱪᱟᱹᱠᱨᱤ ᱵᱟᱹᱠᱨᱤ ᱵᱟᱝ ᱠᱟᱛᱮ ᱨᱮᱦᱚᱸ ᱵᱮᱯᱟᱨ ᱵᱟᱹᱱᱤᱡᱽ ᱠᱟᱛᱮ ᱟᱹᱰᱤ ᱱᱟᱯᱟᱭ ᱛᱮ ᱟᱹᱥᱩᱞᱚᱜ ᱜᱟᱱᱚᱜᱼᱟ᱾ ᱱᱤᱛᱚᱜ ᱫᱚ ᱜᱮᱸᱫᱟᱜ ᱵᱮᱯᱟᱨᱤ ᱥᱩᱠᱞᱟᱞ ᱥᱚᱨᱮᱱ ᱪᱮᱫ ᱠᱚᱭ ᱢᱮᱱ ᱟᱠᱟᱫᱟ ᱵᱟᱹᱱᱤᱡᱽ ᱵᱮᱯᱟᱨ ᱥᱟᱛᱟᱢ ᱤᱫᱤ ᱠᱟᱛᱮ, ᱱᱤᱛᱚᱜ ᱫᱚ ᱚᱱᱟ ᱜᱮ ᱫᱮᱞᱟ ᱵᱚᱱ ᱧᱮᱞ ᱜᱚᱫ ᱟᱸᱡᱚᱢ ᱜᱚᱫ ᱞᱮᱜᱮ᱾ ᱯᱚᱥᱪᱤᱢ ᱢᱮᱫᱤᱱᱤᱯᱩᱨ ᱜᱳᱣᱟᱞᱛᱳᱲ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ᱾ ᱜᱚᱢᱠᱮ, ᱱᱚᱜᱼᱚᱭ ᱧᱮᱞ ᱮᱫᱟᱞᱮ ᱦᱟᱴ ᱨᱮ ᱟᱢᱟᱜ ᱢᱤᱫᱴᱮᱱ ᱜᱮᱸᱫᱟᱜ ᱫᱚᱠᱟᱱ ᱢᱮᱱᱟᱜᱼᱟ, ᱦᱮᱸ, ᱱᱚᱰᱮ ᱟᱹᱰᱤ ᱨᱚᱠᱚᱢ ᱨᱚᱠᱚᱢ ᱜᱮᱸᱫᱟᱜ ᱫᱚᱠᱟᱱ ᱜᱮ, ᱱᱚᱰᱮ ᱜᱮᱸᱫᱟᱜ ᱜᱮ ᱢᱮᱱᱟᱜᱼᱟ, ᱟᱹᱰᱤ ᱨᱚᱠᱚᱢ ᱜᱮᱢ ᱜᱮᱸᱫᱟᱜ ᱮᱢ ᱟᱹᱠᱷᱨᱤᱧ ᱮᱫᱟ᱾ ᱟᱪᱪᱷᱟ ᱜᱚᱢᱠᱮ, ᱞᱟᱹᱭ ᱢᱮ, ᱟᱢ ᱫᱚ ᱱᱚᱣᱟ ᱜᱮᱸᱫᱟᱜ ᱛᱤᱱ ᱥᱮᱨᱢᱟ ᱠᱷᱚᱱ ᱱᱚᱝᱠᱟᱢ ᱠᱤᱨᱤᱧ ᱟᱹᱠᱷᱨᱤᱧᱮᱫ ᱛᱟᱵᱚᱱᱟ? ᱤᱧᱟᱹᱜ ᱦᱩᱭᱮᱱ ᱛᱤᱧᱟᱹ 5-6 ᱥᱮᱨᱢᱟ ᱜᱟᱱ᱾ 5-6 ᱥᱮᱨᱢᱟ? ᱟᱪᱪᱷᱟ, ᱱᱚᱜᱼᱚᱭ ᱡᱮ ᱱᱚᱣᱟ ᱜᱮᱸᱫᱟᱜ ᱠᱚᱢ ᱟᱹᱜᱩᱭᱮᱫᱟ, ᱱᱚᱣᱟ ᱫᱚ ᱚᱠᱟ ᱨᱮ ᱠᱷᱚᱡ ᱮᱢ ᱢᱟᱞ ᱮᱫᱟ? ᱚᱠᱟ ᱨᱮ ᱯᱟᱭᱠᱟᱨᱤ ᱢᱟᱞ ᱫᱚ ᱚᱠᱟᱨᱮᱢ ᱦᱟᱛᱟᱣ ᱮᱫᱟ? ᱱᱚᱣᱟ ᱯᱟᱭᱠᱟᱨᱤ ᱫᱚ ᱰᱟᱭᱨᱮᱠᱴ ᱚᱱᱟ ᱩᱲᱤᱥᱥᱟ ᱠᱷᱚᱱᱟᱜ ᱟᱹᱜᱩ ᱦᱩᱭᱩᱜ ᱠᱟᱱᱟ ᱟᱨᱠᱤ᱾ ᱮᱵᱟᱨ ᱤᱧᱟᱹᱜ ᱟᱭᱴᱮᱢ ᱫᱚ ᱟᱹᱰᱤ ᱨᱚᱠᱚᱢ ᱢᱮᱱᱟᱜ ᱛᱤᱧᱟᱹ, ᱢᱟᱱᱮ ᱯᱟᱹᱧᱪᱤ ᱜᱮᱸᱫᱟᱜ ᱠᱷᱚᱱᱟᱜ ᱨᱮᱰᱤᱢᱮᱰ ᱡᱷᱚᱛᱚ ᱨᱚᱠᱚᱢ ᱜᱮ᱾ ᱟᱫᱚ ᱱᱚᱣᱟ ᱫᱚ ᱢᱚᱴᱟᱢᱩᱴᱤ ᱢᱚᱬᱮ ᱛᱩᱨᱩᱭ ᱡᱟᱭᱜᱟ ᱠᱷᱚᱱᱟᱜ ᱤᱧ ᱠᱚᱨᱟᱣ ᱮᱫᱟ᱾ ᱦᱟᱣᱲᱟ ᱠᱷᱚᱱᱟᱜ, ᱦᱟᱣᱲᱟ ᱨᱮᱱᱟᱜ ᱢᱚᱝᱜᱚᱞᱟ ᱦᱟᱴ ᱠᱷᱚᱱᱟᱜ, ᱟᱪᱪᱷᱟ, ᱚᱱᱟ ᱯᱟᱹᱧᱪᱤ ᱠᱚᱫᱚ ᱦᱩᱭᱩᱜ ᱠᱟᱱᱟ ᱩᱲᱤᱥᱥᱟ ᱥᱮᱫ ᱠᱷᱚᱱᱟᱜ, ᱟᱪᱪᱷᱟ, ᱯᱟᱹᱧᱪᱤ ᱯᱟᱲᱦᱟᱴ ᱫᱚ ᱰᱩᱢᱠᱟᱹ, ᱦᱟᱱᱮ ᱜᱚᱭᱟ, ᱵᱤᱵᱷᱤᱱᱱᱚ ᱡᱟᱭᱜᱟ ᱠᱷᱚᱱᱟᱜ ᱟᱹᱜᱩ ᱦᱩᱭᱩᱜ ᱠᱟᱱᱟ᱾ ᱟᱪᱪᱷᱟ, ᱟᱢ ᱡᱮ ᱱᱚᱜᱼᱚᱭ ᱡᱮ ᱜᱮᱸᱫᱟᱜ ᱵᱮᱵᱽᱥᱟ, ᱱᱚᱣᱟ ᱫᱚ ᱪᱤᱠᱟᱹᱛᱮᱢ ᱮᱦᱚᱵ ᱠᱮᱫᱟ? ᱪᱤᱠᱟᱹᱛᱮ ᱩᱫᱽᱜᱟᱹᱣ ᱮᱢ ᱧᱟᱢ ᱠᱮᱫᱟ ᱟᱢ ᱦᱚᱸ ᱢᱤᱫᱴᱮᱱ ᱵᱮᱵᱽᱥᱟᱭᱟ? ᱚ, ᱟᱪᱪᱷᱟ, ᱵᱮᱵᱽᱥᱟ ᱵᱚᱞᱛᱮ ᱪᱮᱫ ᱞᱮᱠᱟ, ᱤᱧ ᱫᱚ ᱜᱤᱫᱽᱨᱟᱹ ᱠᱷᱚᱱᱟᱜ ᱢᱤᱫᱴᱟᱝ ᱵᱮᱵᱽᱥᱟ ᱨᱮᱱᱟᱜ ᱢᱤᱫᱴᱟᱝ ᱟᱜᱽᱨᱚᱦᱚ ᱛᱟᱦᱮᱸ ᱠᱟᱱ ᱛᱤᱧᱟᱹ᱾ ᱦᱮᱸ, ᱡᱚᱠᱷᱚᱱᱤᱧ ᱯᱟᱲᱦᱟᱣ ᱠᱚᱜ ᱛᱚᱠᱷᱚᱱ ᱠᱷᱚᱱ ᱜᱮ ᱤᱧ ᱵᱮᱵᱽᱥᱟ ᱠᱷᱚᱱ ᱢᱤᱫᱴᱟᱝ ᱟᱜᱽᱨᱚᱦᱚ ᱛᱟᱦᱮᱸ ᱠᱟᱱᱟ᱾ ᱟᱨ ᱱᱤᱡᱮ ᱫᱚ ᱢᱤᱫᱴᱟᱝ ᱪᱤᱱᱛᱟᱹ ᱠᱮᱭᱟᱹᱧ ᱡᱮ ᱟᱵᱚ ᱫᱚ ᱪᱟᱹᱠᱨᱤ ᱫᱚ ᱵᱟᱵᱚᱱ ᱪᱟᱹᱠᱨᱤᱭᱮᱫᱟ, ᱦᱮᱸ, ᱟᱵᱚᱨᱮᱱ ᱠᱤᱱᱛᱩ ᱵᱮᱵᱽᱥᱟᱫᱟᱨ ᱦᱚᱲ ᱫᱚ ᱠᱤᱱᱛᱩ ᱵᱟᱹᱱᱩᱜ ᱠᱚᱣᱟ᱾ ᱦᱮᱸ, ᱱᱚᱣᱟ ᱨᱮ ᱢᱤᱫᱴᱟᱝ ᱢᱚᱱᱮ ᱜᱤᱫᱽᱨᱟᱹ ᱠᱷᱚᱱᱟᱜ ᱜᱮ ᱤᱭᱟᱹ ᱠᱚᱜ ᱛᱤᱧᱟᱹ᱾ ᱦᱮᱸ, ᱟᱫᱚᱧ ᱞᱟᱹᱭᱫᱟ, ᱵᱮᱵᱽᱥᱟ ᱦᱚᱲ ᱫᱚ ᱟᱹᱰᱤ ᱠᱚ ᱠᱚᱢ ᱜᱮᱛᱟ ᱵᱚᱱᱟ᱾ ᱛᱟᱦᱚᱞᱮ ᱡᱮ ᱯᱨᱚᱛᱷᱚᱢ ᱠᱷᱚᱱᱟᱜ ᱜᱮ ᱮᱠᱫᱚᱢ, ᱯᱨᱚᱛᱷᱚᱢ ᱠᱷᱚᱱᱟᱜ ᱵᱮᱵᱽᱥᱟ ᱢᱚᱱᱮ ᱨᱮ ᱮᱠᱫᱚᱢ ᱯᱩᱨᱟᱹ ᱟᱹᱰᱤ ᱜᱤᱫᱽᱨᱟᱹ ᱠᱷᱚᱱᱟᱜ ᱜᱮ, ᱢᱚᱴᱟᱢᱩᱴᱤ 10-12 ᱵᱚᱪᱷᱚᱨ ᱠᱷᱚᱱᱟᱜ ᱜᱮ ᱵᱮᱵᱽᱥᱟ᱾ ᱡᱮᱢᱚᱱ ᱪᱮᱫ ᱞᱮᱠᱟ ᱠᱟᱹᱴᱤᱡ ᱠᱟᱹᱴᱤᱡ ᱵᱤᱥᱠᱩᱴ ᱤᱧ ᱟᱹᱠᱷᱨᱤᱧ ᱠᱮᱭᱟ, ᱵᱚᱞ ᱠᱷᱮᱞᱟ ᱦᱩᱭ ᱞᱮᱱᱠᱷᱟᱱ ᱢᱤᱫ ᱯᱮᱠᱮᱴ ᱤᱫᱤ ᱠᱟᱛᱮᱧ ᱟᱹᱠᱷᱨᱤᱧ ᱠᱮᱭᱟ, ᱚᱱᱠᱟ ᱠᱷᱚᱱᱟᱜ ᱵᱮᱵᱽᱥᱟ ᱨᱮᱱᱟᱜ ᱥᱴᱟᱨᱴᱤᱝ᱾ ᱦᱮᱸ᱾ ᱟᱪᱪᱷᱟ, ᱱᱚᱜᱼᱚᱭ ᱡᱮᱢ ᱵᱮᱵᱽᱥᱟᱭᱮᱫᱟ, ᱱᱚᱣᱟ ᱵᱮᱵᱽᱥᱟ ᱨᱮ ᱟᱢ ᱪᱮᱫ ᱞᱮᱠᱟ ᱨᱟᱹᱥᱠᱟᱹ ᱪᱮᱫ ᱞᱮᱠᱟᱢ ᱟᱹᱭᱠᱟᱹᱣ ᱮᱫᱟ? ᱨᱟᱹᱥᱠᱟᱹ ᱢᱟᱱᱮ ᱵᱤᱥᱟᱞ ᱨᱟᱹᱥᱠᱟᱹ᱾ ᱤᱧ ᱫᱚᱧ ᱞᱟᱹᱭᱫᱟ, ᱟᱨ ᱵᱮᱵᱽᱥᱟ ᱨᱮ ᱱᱚᱣᱟ ᱟᱨ ᱥᱟᱱᱛᱟᱲ ᱠᱚ ᱡᱟᱛᱮ ᱱᱚᱣᱟ ᱨᱮ ᱫᱚᱢᱮ ᱠᱚ ᱟᱬᱜᱚᱱ ᱢᱟ, ᱛᱟᱛᱮ ᱮᱠᱫᱚᱢ ᱵᱤᱨᱟᱴ ᱥᱩᱵᱤᱫᱷᱟᱜᱼᱟ᱾ ᱪᱮᱫᱟᱜ ᱥᱮ ᱵᱮᱵᱽᱥᱟ ᱨᱮ ᱡᱮ ᱱᱤᱝᱠᱟᱹ ᱴᱟᱠᱟ ᱢᱮᱱᱟᱜᱼᱟ, ᱤᱧ ᱵᱩᱡᱽ ᱫᱟᱲᱮᱭᱟᱜ ᱠᱟᱹᱱᱟᱹᱧ ᱱᱚᱣᱟ ᱡᱟᱭᱜᱟ ᱟᱬᱜᱚ ᱠᱟᱛᱮ᱾ ᱛᱟᱦᱚᱞᱮ ᱟᱢᱮᱢ ᱞᱟᱹᱭᱫᱟ ᱥᱟᱱᱛᱟᱲ ᱠᱚ ᱟᱨᱦᱚᱸ ᱠᱚ ᱟᱬᱜᱚᱱ ᱢᱟ, ᱦᱮᱸ, ᱛᱟᱦᱚᱞᱮ ᱥᱟᱱᱛᱟᱲ ᱠᱚ ᱡᱚᱠᱷᱚᱱ ᱟᱬᱜᱚᱢ ᱞᱟᱹᱭᱟ, ᱩᱱᱠᱩ ᱪᱮᱫ ᱪᱮᱫ ᱠᱚᱠᱚ ᱵᱮᱵᱽᱥᱟ ᱵᱟᱹᱱᱤᱡᱽ ᱫᱟᱲᱮᱭᱟᱜᱼᱟ ᱱᱚᱝᱠᱟ? ᱵᱮᱵᱽᱥᱟ ᱫᱚ ᱡᱮᱠᱳᱱᱳ ᱜᱮ, ᱡᱮ ᱟᱵᱚᱣᱟᱜ ᱢᱟᱱᱮ ᱵᱤᱥᱮᱥ ᱠᱟᱭᱛᱮ ᱢᱟᱱᱮ ᱞᱟᱵᱷᱡᱚᱱᱚᱠ ᱫᱚ ᱱᱤᱛᱚᱜ ᱫᱚ ᱦᱟᱴ ᱨᱮ, ᱠᱟᱨᱚᱱ ᱦᱟᱴ ᱫᱚ ᱟᱵᱚ ᱥᱟᱱᱛᱟᱲ ᱵᱮᱥᱤ ᱠᱚ ᱦᱤᱡᱩᱜ ᱠᱟᱱᱟ ᱥᱮ᱾ ᱦᱟᱴ ᱨᱮ ᱡᱮᱠᱳᱱᱳ ᱡᱟᱭᱜᱟ ᱨᱮ, ᱢᱟᱱᱮ ᱡᱮᱠᱳᱱᱳ ᱦᱟᱴ ᱨᱮ, ᱢᱟᱱᱮ ᱥᱟᱱᱛᱟᱲᱟᱜ ᱡᱟᱦᱟᱸ ᱡᱤᱱᱤᱥ, ᱚᱱᱟ ᱠᱚ ᱟᱹᱠᱷᱨᱤᱧ ᱞᱮᱠᱷᱟᱱ ᱢᱚᱴᱟᱢᱩᱴᱤ ᱯᱨᱚᱯᱷᱤᱴ ᱫᱚ ᱚᱵᱚᱥᱥᱳᱭ ᱚᱱᱤᱵᱟᱨᱡᱚ᱾ ᱟᱪᱪᱷᱟ, ᱟᱢ ᱱᱚᱣᱟ ᱵᱮᱜᱚᱨ ᱟᱨ ᱪᱮᱫ ᱠᱚᱢ ᱠᱟᱹᱢᱤ ᱛᱟᱵᱚᱱᱟ? ᱱᱚᱣᱟ ᱵᱮᱜᱚᱨ ᱤᱧ ᱫᱚ ᱵᱮᱵᱽᱥᱟ ᱜᱤᱧ ᱠᱚᱨᱟᱣ ᱮᱫᱟ᱾ ᱟᱨ ᱪᱟᱥᱵᱟᱥ ᱠᱚᱫᱚ? ᱪᱟᱥᱵᱟᱥ ᱫᱚ ᱮᱢᱱᱤ ᱥᱟᱢᱛᱷᱤᱝ ᱤᱧ ᱠᱚᱨᱟᱣᱟ ᱠᱚᱢ ᱟᱨᱠᱤ, ᱦᱳᱲᱳ ᱠᱚ, ᱚᱱᱟ ᱠᱚᱧ ᱪᱟᱥᱟ᱾ ᱟᱪᱪᱷᱟ, ᱛᱟᱦᱚᱞᱮ ᱞᱟᱹᱭ ᱛᱟᱵᱚᱱᱟ, ᱟᱢᱟᱜ ᱚᱞᱚᱜ ᱯᱟᱲᱦᱟᱜ ᱫᱚ ᱛᱤᱱ ᱥᱟᱺᱜᱤᱧ? ᱤᱧᱟᱹᱜ ᱚᱞᱚᱜ ᱯᱟᱲᱦᱟᱜ ᱫᱚ ᱵᱮᱥᱤ ᱫᱚ ᱵᱟᱝ ᱛᱤᱧ, ᱤᱧ ᱫᱚ ᱮᱠᱢᱟᱛᱨᱚ ᱥᱟᱱᱛᱟᱞᱤ ᱛᱮ ᱢᱮᱴᱨᱤᱠ ᱤᱧ ᱯᱟᱥ ᱟᱠᱟᱫᱟ, ᱟᱭ ᱤᱧ ᱯᱟᱥ ᱟᱠᱟᱫᱟ᱾ ᱟᱨ ᱠᱳᱣᱟᱞᱤᱯᱷᱤᱠᱮᱥᱚᱱ ᱫᱚ ᱵᱟᱹᱱᱩᱜ ᱛᱤᱧᱟ᱾ ᱟᱨ ᱚᱱᱟ ᱮᱢᱱᱤ ᱦᱟᱭ ᱥᱠᱩᱞ ᱤᱧ ᱫᱩᱠᱟᱹᱱᱟ, ᱳᱭ 7-8 ᱯᱚᱨᱡᱚᱱᱛᱚᱧ ᱯᱟᱲᱦᱟᱣ ᱞᱮᱱᱟ᱾ ᱟᱪᱪᱷᱟ, ᱟᱢ ᱫᱚ ᱥᱩᱫᱷᱩ ᱱᱚᱣᱟ ᱨᱚᱰ ᱪᱚᱱᱫᱨᱚᱠᱳᱱᱟ ᱦᱟᱴ ᱨᱮᱜᱮᱢ ᱟᱹᱠᱷᱨᱤᱧᱟ ᱥᱮ ᱟᱨ ᱚᱠᱟ ᱚᱠᱟ ᱦᱟᱴ ᱠᱚᱢ ᱤᱫᱤᱭᱟ? ᱤᱧᱟᱹᱜ ᱦᱟᱴ ᱫᱚ ᱯᱩᱨᱟᱹ ᱥᱚᱯᱛᱟᱦᱚ ᱨᱮ ᱪᱷᱚᱴᱤ ᱢᱮᱱᱟᱜ ᱛᱤᱧᱟᱹ᱾ ᱨᱳᱰ ᱨᱮᱫᱚ ᱦᱩᱭᱩᱜ ᱠᱟᱱᱟ ᱵᱟᱨᱥᱤᱧ, ᱵᱨᱤᱦᱚᱥᱯᱚᱛᱤᱵᱟᱨ, ᱨᱚᱵᱤᱵᱟᱨ᱾ ᱱᱚᱵᱚᱜᱨᱟᱢ ᱫᱚ ᱦᱩᱭᱩᱜ ᱠᱟᱱᱟ ᱵᱩᱫᱷᱵᱟᱨ, ᱢᱚᱝᱜᱚᱞᱵᱟᱨ ᱫᱚ ᱦᱩᱭᱩᱜ ᱠᱟᱱᱟ ᱨᱟᱡᱽᱵᱟᱱ ᱡᱚᱝᱜᱚᱞᱢᱚᱦᱚᱞ ᱦᱟᱴ, ᱥᱚᱱᱤᱵᱟᱨ ᱫᱚ ᱦᱩᱭᱩᱜ ᱠᱟᱱᱟ ᱜᱳᱣᱟᱞᱛᱳᱲ, ᱟᱨ ᱥᱩᱠᱨᱚᱵᱟᱨ ᱫᱚ ᱦᱩᱭᱩᱜ ᱠᱟᱱᱟ ᱦᱟᱱᱟ ᱠᱟᱴᱟᱯᱟᱦᱟᱲᱤ, ᱡᱟᱦᱟᱸ ᱡᱷᱟᱲᱜᱨᱟᱢ ᱡᱮᱞᱟ᱾ ᱛᱟᱦᱚᱞᱮ ᱱᱚᱜᱼᱚᱭ ᱛᱟᱦᱚᱞᱮᱢ ᱞᱟᱹᱭᱫᱟ, ᱛᱟᱦᱚᱞᱮ ᱠᱤᱨᱤᱧ ᱟᱹᱠᱷᱨᱤᱧ ᱵᱮᱵᱽᱥᱟ ᱵᱟᱹᱱᱤᱡᱽ ᱠᱟᱛᱮ ᱛᱟᱦᱚᱞᱮ ᱢᱟᱱᱮ ᱵᱷᱟᱜᱤ ᱜᱮ ᱟᱹᱥᱩᱞᱚᱜ ᱜᱟᱱᱚᱜᱼᱟ? ᱦᱮᱸ, ᱵᱷᱟᱜᱤ ᱜᱮ, ᱢᱟᱱᱮ ᱤᱧ ᱫᱚ ᱪᱮᱫ ᱠᱚ, ᱤᱧᱟᱹᱜ ᱱᱚᱣᱟ ᱯᱩᱸᱡᱤ ᱵᱟᱝ ᱛᱟᱦᱮᱸ ᱠᱟᱱ ᱛᱤᱧᱟᱹ ᱪᱮᱫ ᱦᱚᱸ, ᱢᱟᱱᱮ ᱦᱚᱲ ᱴᱷᱮᱱ ᱯᱚᱭᱥᱟ ᱫᱷᱟᱨ ᱠᱟᱛᱮᱧ ᱦᱟᱛᱟᱣ ᱞᱮᱫᱟ᱾ ᱯᱨᱚᱛᱷᱚᱢ ᱥᱴᱟᱨᱴᱤᱝ ᱦᱚᱲ ᱴᱷᱮᱱ ᱫᱷᱟᱨ ᱠᱟᱛᱮᱧ ᱦᱟᱛᱟᱣ ᱞᱮᱫᱟ, ᱢᱟᱱᱮ ᱥᱩᱫ ᱛᱮ, 5 ᱴᱟᱠᱟ ᱥᱩᱫ ᱛᱮ᱾ ᱦᱮᱸ, ᱚᱱᱟ ᱦᱩᱭ ᱠᱟᱛᱮ ᱛᱮᱦᱮᱧ ᱫᱚ ᱟᱹᱰᱤ ᱢᱟᱨᱟᱝ ᱡᱟᱭᱜᱟ ᱨᱤᱧ ᱪᱟᱞᱟᱣ ᱟᱠᱟᱱᱟ ᱢᱟᱱᱮ᱾ ᱛᱟᱦᱚᱞᱮ ᱟᱢᱨᱮᱱ ᱜᱤᱫᱽᱨᱟᱹ ᱯᱤᱫᱽᱨᱟᱹ ᱠᱚ ᱦᱟᱯᱮᱱ ᱫᱤᱱ ᱨᱮ ᱱᱚᱣᱟ ᱵᱮᱵᱽᱥᱟ ᱵᱟᱹᱱᱤᱡᱽ ᱞᱟᱭᱤᱱ ᱨᱮᱠᱚ ᱦᱤᱡᱩᱜ ᱢᱟ, ᱟᱢ ᱠᱤ ᱱᱚᱝᱠᱟᱢ ᱠᱷᱚᱡᱽ ᱠᱟᱱᱟ? ᱦᱮᱸ, ᱮᱠᱫᱚᱢ᱾ ᱮᱠᱫᱚᱢ, ᱤᱧ ᱨᱮᱱ ᱵᱟᱨᱭᱟ ᱜᱤᱫᱽᱨᱟᱹ, ᱢᱤᱫᱴᱟᱝ ᱠᱚᱲᱟ ᱜᱤᱫᱽᱨᱟᱹ ᱫᱚ ᱦᱩᱭᱩᱜ ᱠᱟᱱᱟ 7 ᱨᱮ ᱯᱟᱲᱦᱟᱜ ᱠᱟᱱᱟ, ᱠᱩᱲᱤ ᱜᱤᱫᱽᱨᱟᱹ ᱫᱚ 5 ᱨᱮ᱾ ᱦᱮᱸ, ᱤᱧ ᱪᱤᱱᱛᱟᱹ ᱵᱷᱟᱵᱽᱱᱟᱭᱟ ᱡᱮ ᱱᱚᱣᱟ ᱵᱮᱵᱽᱥᱟᱧ ᱢᱟᱨᱟᱝᱟ ᱮᱵᱚᱝ ᱠᱚᱲᱟ ᱜᱤᱫᱽᱨᱟᱹ ᱱᱚᱣᱟ ᱵᱮᱵᱽᱥᱟ ᱞᱟᱭᱤᱱ ᱨᱮᱜᱮᱧ ᱟᱬᱜᱚᱭᱮᱭᱟ᱾ ᱟᱪᱪᱷᱟ, ᱱᱚᱜᱼᱚᱭ ᱡᱮ ᱟᱢᱟᱜ ᱱᱚᱣᱟ ᱫᱚᱠᱟᱱ ᱨᱮ ᱛᱚ ᱢᱤᱫᱴᱤᱡ ᱡᱟᱹᱥᱛᱤ ᱧᱮᱞᱚᱜᱼᱟ ᱟᱵᱚ ᱟᱹᱫᱤᱵᱟᱹᱥᱤ ᱦᱚᱲ ᱠᱚᱣᱟᱜ ᱜᱮᱸᱫᱟᱜ ᱜᱮ ᱵᱮᱥᱤ ᱢᱮᱱᱟᱜᱼᱟ᱾ ᱟᱨ ᱱᱚᱰᱮ ᱫᱚ ᱥᱩᱫᱷᱩ ᱟᱹᱫᱤᱵᱟᱹᱥᱤ ᱠᱷᱚᱨᱤᱫᱟᱨ ᱠᱚᱜᱮ ᱠᱚ ᱦᱤᱡᱩᱜᱼᱟ ᱥᱮ ᱥᱟᱱᱟᱢ ᱞᱮᱠᱟᱱ ᱠᱷᱚᱨᱤᱫᱟᱨ ᱠᱚ ᱦᱤᱡᱩᱜᱼᱟ? ᱵᱟᱝ, ᱥᱟᱱᱟᱢ ᱞᱮᱠᱟᱱ ᱠᱷᱚᱨᱤᱫᱟᱨ ᱜᱮᱠᱚ ᱦᱤᱡᱩᱜᱼᱟ ᱱᱚᱰᱮ ᱫᱚ, ᱥᱟᱱᱟᱢ ᱞᱮᱠᱟᱱ ᱜᱮ᱾ ᱵᱤᱥᱮᱥ ᱠᱟᱭᱛᱮ ᱫᱚ ᱤᱧᱟᱹᱜ ᱡᱮᱦᱮᱛᱩ ᱥᱟᱱᱛᱟᱲᱟᱜ ᱟᱭᱴᱮᱢ ᱢᱮᱱᱟᱜᱼᱟ, ᱚᱱᱟ ᱠᱷᱟᱹᱛᱤᱨ ᱛᱮ ᱥᱟᱱᱛᱟᱲᱟᱜ ᱨᱮᱜᱮ ᱵᱮᱥᱤ᱾ ᱦᱮᱸ, ᱫᱤᱠᱩ ᱦᱚᱸᱠᱚ ᱦᱤᱡᱩᱜ ᱜᱮᱭᱟ, ᱵᱟᱝ ᱫᱚ ᱵᱟᱝ, ᱫᱤᱠᱩ ᱦᱚᱸᱠᱚ ᱦᱤᱡᱩᱜ ᱜᱮᱭᱟ᱾ ᱟᱪᱪᱷᱟ, ᱟᱢᱟᱜ ᱠᱤ ᱡᱟᱦᱟᱸ ᱨᱮ ᱚᱱᱠᱟ ᱢᱟᱱᱮ ᱥᱛᱷᱟᱭᱤ ᱫᱚᱠᱟᱱ ᱢᱮᱱᱟᱜᱼᱟ, ᱥᱴᱮᱱᱰ ᱪᱮᱛᱟᱱ ᱠᱚᱨᱮ, ᱵᱟᱡᱟᱨ ᱪᱮᱛᱟᱱ ᱠᱚᱨᱮ? ᱵᱟᱝ, ᱛᱟᱦᱮᱸ ᱠᱟᱱᱟ, ᱪᱚᱱᱫᱨᱚᱠᱳᱱᱟ ᱨᱳᱰ ᱨᱮᱜᱮ ᱛᱟᱦᱮᱸ ᱠᱟᱱᱟ᱾ ᱟᱫᱚ ᱱᱚᱣᱟ ᱞᱚᱠᱰᱟᱣᱩᱱ ᱠᱷᱟᱹᱛᱤᱨ ᱛᱮ ᱵᱟᱡᱟᱨ ᱮᱠᱫᱚᱢ ᱠᱷᱟᱨᱟᱯ ᱦᱩᱭᱩᱜ ᱠᱟᱱᱟ, ᱚᱱᱟ ᱠᱷᱟᱹᱛᱤᱨ ᱛᱮ, ᱵᱟᱝᱠᱷᱟᱱ ᱪᱚᱱᱫᱨᱚᱠᱳᱱᱟ ᱨᱳᱰ ᱨᱮᱜᱮ ᱛᱟᱦᱮᱸ ᱠᱟᱱ ᱛᱤᱧᱟᱹ ᱫᱚᱠᱟᱱ᱾ ᱦᱮᱸ, ᱟᱫᱚ ᱱᱮᱥ ᱜᱮᱧ ᱚᱱᱟ ᱞᱚᱠᱰᱟᱣᱩᱱ ᱠᱷᱟᱹᱛᱤᱨ ᱛᱤᱧ ᱟᱲᱟᱜ ᱜᱤᱰᱤ ᱠᱮᱫᱟ᱾ ᱟᱪᱪᱷᱟ, ᱟᱢ ᱠᱤ ᱟᱨᱦᱚᱸᱢ ᱢᱚᱱᱮᱭᱟ ᱡᱮ ᱱᱚᱣᱟ ᱠᱷᱚᱱ ᱟᱨᱦᱚᱸ ᱠᱟᱹᱴᱤᱡ ᱥᱮᱬᱟ ᱧᱚᱜ ᱮᱢ ᱫᱚᱠᱟᱱ, ᱱᱚᱝᱠᱟ ᱠᱤ ᱟᱢᱟᱜ ᱤᱪᱪᱷᱟᱹ ᱢᱮᱱᱟᱜᱼᱟ? ᱦᱮᱸ, ᱚᱵᱚᱥᱥᱳᱭ, ᱱᱚᱣᱟ ᱢᱟᱨᱟᱝ ᱨᱮᱱᱟᱜ ᱤᱪᱪᱷᱟᱹ ᱢᱮᱱᱟᱜ ᱛᱤᱧᱟᱹ᱾ ᱦᱮᱸ᱾ ᱟᱪᱪᱷᱟ, ᱟᱵᱚ ᱟᱹᱫᱤᱵᱟᱹᱥᱤ ᱦᱚᱲ ᱠᱚᱢᱟ ᱛᱚ ᱞᱟᱹᱭ ᱫᱟᱠᱚ ᱥᱚᱨᱠᱟᱨᱤ ᱠᱚ ᱫᱚᱢᱮ ᱜᱚᱲᱚ ᱥᱚᱯᱚᱦᱚᱫ ᱞᱳᱱ ᱠᱚᱠᱚ ᱮᱢᱟ ᱠᱚ ᱠᱟᱱᱟ, ᱟᱢ ᱠᱤ ᱱᱚᱝᱠᱟ ᱜᱚᱲᱚ ᱥᱚᱯᱚᱦᱚᱫ ᱦᱟᱛᱟᱣ ᱨᱮᱱᱟᱜ ᱮᱢ ᱠᱩᱨᱩᱢᱩᱴᱩ ᱟᱠᱟᱫᱟ ᱥᱮᱢ ᱧᱟᱢ ᱟᱠᱟᱫᱟ? ᱵᱟᱝ, ᱵᱟᱝ, ᱧᱮᱞ ᱢᱮ, ᱤᱧ ᱫᱚ ᱯᱨᱚᱛᱷᱚᱢ ᱠᱷᱚᱱᱟᱜ ᱤᱧ ᱪᱟᱞᱟᱣ ᱟᱠᱟᱱᱟ, ᱥᱚᱨᱠᱟᱨᱤ ᱫᱚᱯᱛᱚᱨ ᱨᱮ ᱟᱹᱰᱤ ᱵᱟᱨᱤᱧ ᱪᱟᱞᱟᱣ ᱟᱠᱟᱱᱟ, ᱵᱟᱠᱚ ᱮᱢ ᱠᱟᱣᱫᱤᱧᱟ ᱢᱤᱫ ᱴᱟᱠᱟ ᱦᱚᱸ᱾ ᱵᱮᱝᱠ ᱨᱮᱱᱟᱜ ᱞᱳᱱ ᱨᱮᱱᱟᱜ ᱟᱥᱟᱧ ᱛᱟᱦᱮᱸ ᱠᱟᱱᱟ ᱡᱮ ᱟᱵᱚᱣᱟᱜ ᱡᱮ ᱢᱤᱫᱴᱟᱝ ᱟᱹᱫᱤᱵᱟᱹᱥᱤ ᱠᱚ ᱞᱟᱹᱜᱤᱫ ᱵᱮᱝᱠ ᱠᱷᱚᱱᱟᱜ ᱞᱳᱱ ᱧᱟᱢᱚᱜᱼᱟ, ᱱᱚᱣᱟ ᱡᱮ ᱤᱧ ᱵᱟᱲᱟᱭ ᱜᱮ ᱛᱟᱦᱮᱸᱫ, ᱤᱧ ᱫᱚᱧ ᱪᱟᱞᱟᱣ ᱟᱠᱟᱱᱟ ᱵᱮᱝᱠ ᱨᱮ, ᱠᱳᱱᱳ ᱜᱚᱲᱚ ᱵᱟᱹᱧ ᱧᱟᱢ ᱟᱠᱟᱫᱟ ᱮᱠᱫᱚᱢ᱾ ᱟᱪᱪᱷᱟ ᱜᱚᱢᱠᱮ, ᱟᱢᱟᱜ ᱚᱲᱟᱜ ᱫᱚ ᱚᱠᱟᱨᱮ ᱠᱟᱱᱟ? ᱤᱧᱟᱹᱜ ᱚᱲᱟᱜ ᱫᱚ ᱦᱩᱭᱩᱜ ᱠᱟᱱᱟ ᱢᱮᱫᱽᱱᱤᱯᱩᱨ ᱡᱮᱞᱟ ᱨᱮᱱᱟᱜ, ᱦᱮᱸ, ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱱᱚᱣᱟ ᱛᱷᱟᱱᱟ ᱫᱚ ᱦᱩᱭᱩᱜ ᱠᱟᱱᱟ ᱜᱳᱣᱟᱞᱛᱳᱲ, ᱵᱞᱚᱠ ᱫᱚ ᱦᱩᱭᱩᱜ ᱠᱟᱱᱟ ᱜᱚᱲᱵᱮᱛᱟ 3 ᱱᱚᱢᱵᱚᱨ, ᱯᱳᱥᱴ ᱚᱯᱷᱤᱥ ᱫᱚ ᱞᱚᱞᱵᱚᱱᱟ ᱟᱨ ᱵᱷᱟᱛᱩᱲᱵᱟᱱᱫᱤ᱾ ᱟᱪᱪᱷᱟ, ᱟᱢᱟᱜ ᱧᱩᱛᱩᱢ ᱫᱚ ᱪᱮᱫ? ᱥᱩᱠᱞᱟᱞ ᱥᱚᱨᱮᱱ᱾ ᱜᱚᱢᱠᱮ, ᱟᱞᱮ ᱞᱮ ᱟᱥᱚᱜᱼᱟ ᱥᱟᱨᱥᱮᱵᱤ ᱴᱤᱵᱷᱤ ᱪᱮᱱᱮᱞ ᱯᱟᱦᱴᱟ ᱠᱷᱚᱱ ᱟᱨᱦᱚᱸ ᱱᱚᱝᱠᱟ ᱜᱮ ᱟᱨᱦᱚᱸ ᱱᱟᱯᱟᱭ ᱛᱮ ᱵᱮᱯᱟᱨ ᱵᱟᱹᱱᱤᱡᱽ ᱛᱟᱵᱚᱱ ᱢᱮ, ᱟᱨᱦᱚᱸ ᱦᱚᱲ ᱠᱚ ᱩᱫᱽᱜᱟᱹᱣ ᱮᱢ ᱛᱟᱵᱚᱱ ᱢᱮ᱾ ᱟᱞᱮ ᱯᱟᱦᱴᱟ ᱠᱷᱚᱱ ᱥᱟᱨᱦᱟᱣ᱾ ᱟᱨ ᱡᱟᱦᱟᱸᱭ ᱠᱚ ᱱᱚᱝᱠᱟ ᱡᱟᱦᱟᱸᱭ ᱡᱩᱫᱤ ᱵᱮᱵᱽᱥᱟ ᱵᱟᱹᱱᱤᱡᱽ ᱨᱮᱠᱚ ᱟᱬᱜᱚᱱᱟ, ᱩᱱᱠᱩ ᱤᱫᱤ ᱠᱟᱛᱮ ᱟᱢ ᱠᱟᱹᱴᱤᱡ ᱥᱟᱸᱫᱮᱥ ᱞᱟᱹᱭ ᱛᱟᱵᱚᱱ ᱢᱮ᱾ ᱵᱟ, ᱟᱫᱚ ᱢᱮᱱ ᱠᱟᱛᱷᱟ ᱦᱩᱭᱩᱜ ᱠᱟᱱᱟ, ᱵᱮᱵᱽᱥᱟ ᱢᱟ ᱵᱮᱵᱽᱥᱟ ᱞᱮᱠᱷᱟᱱ ᱵᱚᱱ ᱵᱷᱟᱜᱮ ᱠᱚᱜᱼᱟ, ᱡᱷᱚᱛᱚ ᱥᱟᱱᱛᱟᱲ ᱠᱚᱜᱮ, ᱟᱵᱚ ᱥᱟᱱᱛᱟᱲ ᱵᱤᱥᱮᱥ ᱠᱟᱨ ᱟᱹᱫᱤᱵᱟᱹᱥᱤ ᱠᱚ ᱟᱥᱚᱞ ᱵᱮᱵᱽᱥᱟ ᱥᱮᱫ ᱵᱚᱱ ᱛᱟᱭᱚᱢ ᱜᱮᱭᱟ᱾ ᱦᱮᱸ, ᱱᱚᱣᱟ ᱵᱮᱵᱽᱥᱟ ᱥᱮᱫ ᱵᱚᱱ ᱞᱟᱹᱭ ᱞᱮᱠᱷᱟᱱ ᱜᱮ ᱱᱚᱣᱟ ᱵᱮᱵᱽᱥᱟ ᱫᱚ ᱟᱹᱰᱤ ᱜᱟᱱ ᱢᱤᱫᱴᱟᱝ ᱤᱭᱟᱹ, ᱢᱤᱫᱴᱟᱝ ᱡᱟᱭᱜᱟ ᱠᱟᱱᱟ, ᱡᱟᱦᱟᱸ ᱫᱚ ᱢᱟᱱᱮ ᱟᱹᱰᱤ ᱞᱚᱜᱚᱱ ᱪᱮᱛᱟᱱ ᱥᱮᱫ ᱮᱢ ᱨᱟᱠᱟᱵ ᱫᱟᱲᱮᱭᱟᱜᱼᱟ᱾ ᱱᱚᱜᱼᱚᱭ ᱡᱮ ᱛᱮᱦᱮᱧ ᱤᱧ ᱥᱟᱵ ᱠᱟᱜ ᱢᱮ ᱡᱩᱫᱤᱢ ᱧᱮᱞᱟ ᱡᱮ ᱵᱮᱵᱽᱥᱟ ᱨᱮ ᱯᱨᱚᱛᱷᱚᱢ ᱫᱚ ᱟᱹᱰᱤ ᱠᱚᱢ ᱛᱤᱧ ᱟᱬᱜᱚ ᱞᱮᱱᱟ, ᱚᱱᱟ ᱟᱹᱰᱤ ᱠᱚᱢ ᱴᱟᱠᱟ ᱛᱮ, ᱦᱚᱭᱛᱳ 5-6 ᱦᱟᱡᱟᱨ ᱴᱟᱠᱟ ᱛᱤᱧ ᱟᱬᱜᱚ ᱞᱮᱱᱟ᱾ ᱟᱥᱛᱮ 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 ᱛᱮ ᱛᱮᱦᱮᱧ ᱢᱤᱫᱴᱟᱝ ᱜᱟᱹᱰᱤᱧ ᱠᱤᱨᱤᱧ ᱟᱠᱟᱫᱟ, ᱦᱟᱹᱛᱤ ᱜᱟᱹᱰᱤ, ᱡᱟᱦᱟᱸᱛᱮ ᱱᱚᱣᱟ ᱢᱟᱞ ᱠᱚᱧ ᱤᱫᱤ ᱟᱹᱜᱩᱭᱟ᱾ ᱦᱮᱸ, ᱢᱚᱴᱟᱢᱩᱴᱤ ᱵᱷᱟᱜᱮ ᱴᱟᱠᱟᱧ ᱮᱢᱟᱣᱩᱱᱴ ᱟᱠᱟᱫᱟ, ᱢᱤᱫᱴᱮᱱ ᱟᱹᱰᱤ ᱨᱟᱹᱥᱠᱟᱹ, ᱢᱟᱱᱮ ᱡᱮ ᱟᱨᱚ ᱪᱮᱛᱟᱱ ᱥᱮᱫ ᱨᱟᱠᱟᱵ ᱨᱮᱱᱟᱜ ᱢᱤᱫᱴᱟᱝ ᱤᱭᱟᱹ ᱠᱟᱱᱟ᱾ ᱵᱩᱡᱽ ᱠᱮᱫᱟ ᱵᱤᱱ? ᱴᱷᱤᱠ ᱜᱮᱭᱟ ᱜᱚᱢᱠᱮ, ᱟᱢᱫᱟ ᱥᱟᱨᱦᱟᱣ, ᱡᱚᱦᱟᱨ ᱜᱮ᱾ ᱦᱮᱸ, ᱥᱟᱨᱦᱟᱣ ᱜᱮ, ᱢᱟ ᱥᱟᱱᱟᱢ ᱠᱚᱜᱮ ᱡᱚᱦᱟᱨ ᱜᱮ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱩᱫᱽᱨᱟ ᱵᱚᱱᱚᱛ ᱨᱮ ᱢᱮᱱᱟᱜ ᱥᱤᱨᱤᱯᱩᱨ ᱟᱛᱩ ᱯᱟᱨᱚᱢᱮᱱ 25 ᱰᱤᱥᱮᱢᱵᱚᱨ ᱦᱤᱞᱚᱜ ᱡᱟᱦᱮᱨ ᱜᱟᱲ ᱡᱚᱜ ᱥᱟᱯᱷᱟ ᱜᱮᱡ ᱜᱩᱨᱤᱡ ᱟᱨ ᱵᱚᱸᱜᱟ ᱩᱢ ᱠᱮᱫ ᱠᱚᱣᱟ᱾ ᱛᱮᱦᱮᱧ ᱫᱚ ᱢᱟᱜ ᱢᱚᱬᱮ ᱵᱚᱸᱜᱟ ᱵᱩᱨᱩ ᱠᱟᱹᱢᱤ ᱦᱚᱨᱟ ᱦᱩᱭᱩᱜᱼᱟ᱾ ᱟᱰᱮ ᱴᱚᱞᱟ ᱥᱩᱨ ᱥᱩᱯᱩᱨ ᱟᱛᱩ ᱠᱚᱨᱮ ᱦᱚᱸ ᱱᱮᱣᱛᱟ ᱛᱟᱞᱟ ᱟᱠᱟᱫ ᱠᱚᱣᱟ᱾ ᱯᱮᱲᱟ ᱯᱟᱹᱣᱨᱟᱹ ᱢᱟ ᱱᱮᱣᱛᱟ ᱟᱠᱟᱫ ᱠᱚᱜᱮ, ᱡᱚᱛᱚ ᱠᱤᱪᱷᱩ ᱜᱮ ᱟᱹᱰᱤ ᱡᱟᱠ ᱡᱚᱢᱚᱠ ᱥᱟᱞᱟᱜ ᱢᱟᱜ ᱢᱚᱬᱮ ᱵᱚᱸᱜᱟ ᱵᱩᱨᱩ ᱯᱟᱨᱚᱢᱚᱜᱼᱟ ᱢᱮᱱᱛᱮ ᱟᱸᱥ ᱠᱚ ᱫᱚᱦᱚ ᱟᱠᱟᱫᱟ᱾ ᱮᱛᱚᱦᱚᱵ ᱠᱷᱚᱱ ᱜᱮ ᱱᱟᱭᱠᱮ ᱵᱟᱵᱟ ᱜᱳᱯᱤᱱᱟᱛᱷ ᱴᱩᱰᱩ ᱟᱨ ᱥᱟᱯᱟᱵ ᱛᱤ ᱢᱤᱞᱟᱹᱣ ᱠᱟᱛᱮ ᱠᱟᱹᱢᱤ ᱦᱚᱨᱟ ᱠᱚ ᱥᱟᱹᱜᱩᱱ ᱮᱫ ᱠᱟᱱᱟ᱾ ᱩᱲᱤᱥᱥᱟ ᱯᱚᱱᱚᱛ ᱥᱤᱨᱤᱯᱩᱨ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱱᱚᱣᱟ ᱫᱚ ᱱᱟᱦᱟᱜ ᱱᱟᱭᱠᱮ ᱚᱲᱟᱜ ᱠᱟᱱᱟ᱾ ᱱᱚᱰᱮ ᱠᱷᱚᱱᱟᱜ ᱱᱟᱭᱠᱮ ᱵᱟᱵᱟ ᱟᱨ ᱱᱟᱭᱠᱮ ᱟᱭᱳ ᱱᱟᱦᱟᱜ ᱡᱟᱦᱮᱨ ᱛᱮᱠᱤᱱ ᱪᱟᱞᱟᱜ ᱠᱟᱱᱟ᱾ ᱦᱟᱴᱟᱜ ᱨᱮ ᱡᱚᱱᱚᱜ, ᱛᱤᱨᱮ ᱞᱚᱴᱟ, ᱚᱱᱟ ᱥᱟᱶᱛᱮ ᱜᱩᱨᱤᱡ ᱦᱚᱸ᱾ ᱚᱱᱠᱟᱜᱮ ᱚᱱᱟ ᱦᱟᱴᱟᱜ ᱨᱮᱫᱚ ᱱᱟᱦᱟᱜ ᱥᱟᱨᱡᱚᱢ ᱥᱟᱠᱟᱢ ᱟᱨ ᱠᱟᱹᱯᱤ ᱠᱚ ᱢᱮᱱᱟᱜᱼᱟ ᱱᱟᱦᱟᱜ, ᱟᱨ ᱥᱤᱸᱫᱩᱨᱮᱫ ᱠᱚᱦᱚᱸ ᱱᱟᱦᱟᱜ ᱢᱮᱱᱟᱜᱼᱟ ᱱᱟᱦᱟᱜ᱾ ᱟᱨ ᱱᱩᱠᱩ ᱫᱚ ᱱᱟᱦᱟᱜ ᱚᱱᱟ ᱥᱤᱨᱤᱯᱩᱨ ᱟᱹᱛᱩ ᱨᱮᱱ ᱢᱟᱹᱡᱷᱤ ᱢᱟᱯᱟᱧᱡᱤ ᱠᱚ ᱱᱟᱦᱟᱜ᱾ ᱟᱨ ᱱᱚᱣᱟ ᱱᱟᱦᱟᱜ ᱫᱷᱤᱨᱤ ᱱᱟᱦᱟᱜ ᱱᱩᱠᱤᱱ ᱜᱚᱢᱠᱮ ᱠᱤᱱ ᱜᱚᱜ ᱟᱠᱟᱫ ᱫᱚ, ᱱᱚᱣᱟ ᱫᱚ ᱱᱟᱦᱟᱜ ᱢᱟᱨᱟᱝ ᱵᱩᱨᱩ ᱫᱷᱤᱨᱤ ᱢᱮᱱᱛᱮ ᱱᱟᱦᱟᱜ ᱠᱤᱱ ᱞᱟᱹᱭᱮᱜᱼᱟ᱾ ᱱᱚᱣᱟ ᱫᱚ ᱱᱟᱦᱟᱜ ᱡᱟᱦᱮᱨ ᱜᱟᱲ ᱱᱤᱛ ᱫᱚ ᱱᱟᱦᱟᱜ ᱠᱚ ᱥᱮᱴᱮᱨ ᱠᱮᱜᱼᱟ᱾ ᱱᱚᱣᱟ ᱫᱚ ᱱᱟᱦᱟᱜ ᱥᱤᱨᱤᱯᱩᱨ ᱡᱟᱦᱮᱨ ᱜᱟᱲ, ᱡᱟᱦᱟᱸ ᱱᱟᱦᱟᱜ ᱮᱴᱟᱜ ᱜᱟᱛᱟᱠ ᱨᱮᱱ ᱦᱚᱲ ᱠᱚ ᱴᱟᱰᱮᱞᱮᱫ ᱫᱚ ᱱᱟᱦᱟᱜ᱾ ᱟᱫᱚ ᱚᱸᱰᱮ ᱜᱮ ᱱᱟᱦᱟᱜ ᱛᱮᱦᱮᱧ ᱱᱚᱰᱮ ᱪᱮᱫ ᱱᱟᱦᱟᱜ ᱦᱩᱭᱩᱜ ᱠᱟᱱᱟ, ᱚᱱᱟ ᱨᱮᱱᱟᱜ ᱜᱮ ᱱᱟᱦᱟᱜ ᱵᱚᱱ ᱠᱩᱞᱤ ᱠᱚᱣᱟ ᱱᱩᱠᱩ ᱜᱚᱢᱠᱮ ᱠᱚ ᱱᱟᱦᱟᱜ᱾ ᱱᱩᱠᱩ ᱫᱚ ᱥᱤᱨᱤᱯᱩᱨ ᱟᱹᱛᱩ ᱨᱮᱱ ᱢᱟᱹᱡᱷᱤ ᱢᱟᱯᱟᱧᱡᱤ ᱠᱚ ᱥᱟᱶᱛᱮ ᱟᱹᱛᱩ ᱦᱚᱲ ᱠᱚ ᱱᱟᱦᱟᱜ ᱠᱚ ᱦᱮᱡ ᱟᱠᱟᱱᱟ᱾ ᱟᱨ ᱱᱚᱜᱼᱚ ᱱᱚᱰᱮ ᱫᱚ ᱱᱟᱦᱟᱜ ᱵᱚᱸᱜᱟ ᱛᱷᱟᱱ ᱠᱟᱱᱟ, ᱵᱚᱱ ᱧᱮᱞ ᱫᱟᱲᱮᱭᱟᱜ ᱠᱟᱱᱟ᱾ ᱟᱨ ᱱᱚᱣᱟ ᱱᱚᱰᱮ ᱜᱮ ᱱᱟᱦᱟᱜ ᱪᱮᱫ ᱱᱟᱦᱟᱜ ᱦᱩᱭᱩᱜ ᱠᱟᱱᱟ, ᱚᱱᱟ ᱠᱟᱹᱴᱤᱡ ᱱᱟᱦᱟᱜ ᱩᱱᱠᱩ ᱜᱚᱢᱠᱮ ᱠᱟᱹᱴᱤᱡ ᱵᱚᱱ ᱠᱩᱞᱤ ᱧᱚᱜ᱾ ᱟᱞᱚᱵᱤᱱ ᱩᱴᱷᱟᱹᱣ ᱦᱟᱛᱟᱲᱟ, ᱩᱱᱤ ᱥᱟᱫᱚᱢ ᱚᱪᱚᱜ ᱞᱟᱹᱜᱤᱫ᱾ ᱱᱤᱛ ᱫᱚ ᱱᱟᱦᱟᱜ ᱱᱚᱣᱟ ᱪᱷᱟᱢᱰᱟ ᱫᱟᱞᱚᱵ ᱠᱟᱹᱢᱤ ᱦᱚᱨᱟ ᱦᱩᱭ ᱥᱟᱹᱛ ᱟᱠᱟᱱᱟ᱾ ᱱᱤᱛ ᱫᱚ ᱱᱟᱦᱟᱜ ᱱᱟᱭᱠᱮ ᱟᱭᱳ ᱱᱚᱣᱟ ᱚᱠᱟᱨᱮ ᱵᱚᱸᱜᱟ ᱱᱟᱦᱟᱜ ᱢᱮᱱᱟᱜ ᱠᱚᱣᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱚᱸᱰᱮ ᱱᱟᱦᱟᱜ ᱠᱤᱱ ᱜᱩᱨᱤᱡᱮᱜᱼᱟ ᱠᱤᱱ᱾ ᱠᱚ ᱩᱧ ᱞᱮᱫ ᱛᱟᱦᱮᱸ ᱫᱚ, ᱚᱱᱟ ᱫᱚ ᱱᱟᱦᱟᱜ ᱚᱸᱰᱮ ᱱᱟᱦᱟᱜ ᱠᱚ ᱛᱚᱞ ᱠᱮᱜᱼᱟ ᱠᱚ ᱱᱟᱦᱟᱜ᱾ ᱱᱤᱛ ᱫᱚ ᱱᱟᱦᱟᱜ ᱵᱚᱸᱜᱟ ᱛᱩᱯᱩ ᱱᱟᱦᱟᱜ ᱱᱟᱭᱠᱮ ᱵᱟᱵᱟ, ᱥᱤᱨᱤᱯᱩᱨ ᱨᱮᱱ ᱱᱟᱭᱠᱮ ᱵᱟᱵᱟ ᱛᱟᱹᱠᱤᱱ ᱵᱚᱸᱜᱟ ᱛᱩᱯᱩ ᱠᱟᱹᱢᱤ ᱦᱚᱨᱟ ᱠᱤᱱ ᱫᱚᱦᱚ ᱟᱠᱟᱫᱼᱟ ᱱᱟᱦᱟᱜ᱾ ᱵᱚᱸᱜᱟ ᱛᱩᱯᱩ ᱱᱤᱛᱚᱜ ᱪᱟᱵᱟᱭᱮᱱᱟ᱾ ᱵᱚᱸᱜᱟ ᱵᱩᱨᱩ ᱱᱤᱛ ᱫᱚ ᱱᱟᱦᱟᱜ ᱢᱤᱛᱷᱤ ᱛᱮ ᱚᱡᱚᱜ ᱡᱟᱯᱟᱜ ᱦᱩᱭᱮᱱᱟ᱾ ᱱᱤᱛᱚᱜ ᱫᱚ ᱵᱚᱸᱜᱟ ᱵᱩᱨᱩ ᱥᱩᱱᱩᱢ ᱡᱚᱫ ᱦᱩᱭᱩᱜ ᱠᱟᱱᱟ᱾ ᱱᱤᱛᱚᱜ ᱫᱚ ᱵᱚᱸᱜᱟ ᱵᱩᱨᱩ, ᱛᱩᱯᱩ ᱠᱟᱹᱢᱤ ᱦᱚᱨᱟ ᱪᱟᱵᱟᱭᱮᱱᱟ᱾ ᱱᱤᱛᱚᱜ ᱫᱚ ᱱᱟᱦᱟᱜ ᱵᱟᱦᱟ ᱪᱟᱞ ᱠᱟᱹᱢᱤ ᱦᱚᱨᱟ ᱪᱟᱹᱞᱩ ᱟᱠᱟᱱᱟ᱾ ᱧᱮᱞ ᱫᱟᱲᱮᱭᱟᱜ ᱠᱟᱱᱟ ᱵᱚᱱ, ᱱᱩᱠᱤᱱ ᱫᱚ ᱱᱟᱦᱟᱜ ᱱᱟᱭᱠᱮ ᱵᱟᱵᱟ ᱠᱟᱱᱟ ᱠᱤᱱ᱾ ᱥᱟᱦᱟᱱ ᱥᱮ ᱪᱮᱫ? ᱪᱮᱦᱨᱟ ᱟᱨᱦᱚᱸ ᱯᱟᱲᱟᱜ ᱠᱟᱛᱮ ᱚᱱᱟ ᱫᱚᱦᱚ᱾ ᱡᱷᱟᱹᱞ ᱜᱮ ᱯᱟᱲᱟᱜᱼᱟ᱾ ᱟᱹᱰᱤ ᱡᱷᱟᱹᱞ ᱡᱷᱟᱹᱞ ᱨᱮ ᱛᱟᱦᱮᱸ ᱠᱟᱱᱟ᱾ ᱱᱤᱛᱚᱜ ᱱᱚᱰᱮᱱᱟᱜ ᱵᱚᱸᱜᱟ ᱵᱩᱨᱩ ᱠᱟᱹᱢᱤ ᱟᱨ ᱵᱚᱸᱜᱟ ᱛᱩᱯᱩᱱ ᱠᱟᱹᱢᱤ ᱦᱚᱨᱟ ᱦᱚᱸ ᱱᱚᱰᱮ ᱪᱟᱵᱟ ᱥᱟᱹᱛ ᱟᱠᱟᱱᱟ᱾ ᱟᱨ ᱱᱤᱛᱚᱜ ᱱᱟᱭᱠᱮ ᱵᱟᱵᱟ ᱛᱟᱹᱠᱤᱱ ᱦᱟᱸᱜ ᱵᱚᱱ ᱧᱮᱞ ᱫᱟᱲᱮᱭᱟᱠᱤᱱ ᱠᱟᱱᱟ, ᱱᱩᱠᱤᱱ ᱫᱚ ᱦᱟᱸᱜ ᱱᱤᱛᱚᱜ ᱜᱚᱰ ᱠᱮᱜᱼᱟ ᱠᱤᱱ᱾ ᱟᱨ ᱱᱚᱰᱮᱱᱟᱜ ᱵᱚᱸᱜᱟ ᱵᱩᱨᱩ ᱠᱟᱹᱢᱤ ᱫᱚ ᱱᱚᱰᱮ ᱫᱚ ᱪᱟᱵᱟ ᱟᱠᱟᱱᱟ ᱱᱟᱦᱟᱜ᱾ ᱟᱨ ᱮᱴᱟᱜ ᱨᱮ ᱱᱟᱦᱟᱜ ᱱᱤᱛᱚᱜ ᱵᱚᱸᱜᱟ ᱵᱩᱨᱩ ᱠᱟᱹᱢᱤ ᱦᱚᱨᱟ ᱱᱟᱦᱟᱜ ᱚᱱᱠᱟ ᱜᱮ ᱪᱟᱞᱟᱜᱼᱟ᱾ ᱚᱱᱠᱟ ᱞᱮᱠᱟ ᱜᱮ ᱱᱚᱰᱮ ᱦᱚᱸ ᱟᱨ ᱮᱴᱟᱜ ᱵᱚᱸᱜᱟ ᱱᱟᱦᱟᱜ ᱱᱚᱰᱮ ᱫᱚ ᱱᱟᱦᱟᱜ᱾ ᱱᱩᱠᱤᱱ ᱵᱚᱸᱜᱟ ᱦᱚᱸ ᱱᱚᱰᱮ ᱛᱩᱯᱩ ᱠᱟᱹᱢᱤ ᱦᱚᱨᱟ ᱱᱚᱰᱮ ᱪᱟᱹᱞᱩ ᱟᱠᱟᱱᱟ᱾ ᱱᱚᱣᱟ ᱫᱚ ᱱᱟᱦᱟᱜ ᱟᱨ ᱢᱤᱫᱴᱤᱡ ᱵᱚᱸᱜᱟ ᱴᱷᱟᱶ ᱠᱟᱱᱟ ᱱᱟᱦᱟᱜ᱾ ᱱᱚᱣᱟ ᱫᱚ ᱱᱟᱦᱟᱜ ᱱᱚᱰᱮ ᱫᱚ ᱵᱚᱸᱜᱟ ᱫᱚ ᱵᱟᱹᱱᱩᱜ ᱠᱚᱣᱟ, ᱱᱚᱣᱟ ᱫᱟᱨᱮ ᱜᱮ ᱱᱟᱦᱟᱜ ᱵᱚᱸᱜᱟ᱾ ᱟᱨ ᱟᱵᱚ ᱢᱟ ᱱᱟᱦᱟᱜ ᱯᱨᱟᱠᱨᱤᱛᱤᱠ ᱯᱩᱡᱟᱹ ᱠᱟᱱᱟ ᱵᱚᱱ ᱛᱚ, ᱚᱱᱟ ᱠᱷᱟᱹᱛᱤᱨ ᱫᱟᱨᱮ ᱫᱷᱤᱨᱤ ᱜᱮᱵᱚᱱ ᱵᱚᱸᱜᱟᱣᱟᱜᱼᱟ ᱱᱟᱦᱟᱜ᱾ ᱚᱱᱟ ᱠᱷᱟᱹᱛᱤᱨ ᱱᱚᱣᱟ ᱫᱚ ᱱᱟᱦᱟᱜ ᱟᱛᱱᱟᱜ ᱫᱟᱨᱮ ᱠᱟᱱᱟ ᱱᱟᱦᱟᱜ᱾ ᱚᱱᱟ ᱫᱟᱨᱮ ᱵᱩᱴᱟᱹ ᱨᱮᱜᱮ ᱱᱟᱦᱟᱜ ᱱᱚᱰᱮ ᱵᱚᱸᱜᱟ ᱢᱤᱫᱴᱤᱡ ᱢᱮᱱᱟᱜ ᱠᱤᱱᱟ ᱱᱟᱦᱟᱜ᱾ ᱦᱮᱡ ᱟᱠᱟᱱᱟ ᱠᱤᱱ ᱱᱚᱰᱮ ᱵᱚᱸᱜᱟ ᱱᱟᱦᱟᱜ, ᱩᱴᱷᱟᱹᱣ ᱵᱚᱸᱜᱟ ᱱᱟᱦᱟᱜ᱾ ᱯᱟᱞᱮ ᱯᱨᱟᱠᱨᱤᱛᱤᱠ ᱯᱩᱡᱟᱹ ᱢᱮᱱᱛᱮ ᱫᱚ ᱱᱟᱦᱟᱜ ᱯᱟᱞᱮ ᱫᱟᱨᱮ ᱟᱨ ᱫᱷᱤᱨᱤ ᱜᱮ ᱢᱮᱱ ᱞᱮᱠᱷᱟᱱ ᱵᱩᱡᱷᱟᱹᱜᱼᱟ᱾ ᱚᱱᱠᱟ ᱞᱮᱠᱟ ᱠᱷᱟᱹᱛᱤᱨ ᱱᱚᱰᱮ ᱫᱟᱨᱮ ᱜᱮ ᱱᱟᱦᱟᱜ ᱱᱩᱠᱤᱱ ᱠᱤᱱ ᱵᱚᱸᱜᱟᱣᱟᱜ ᱠᱟᱱᱟ ᱱᱚᱰᱮ᱾ ᱚᱱᱠᱟ ᱜᱮ ᱱᱟᱦᱟᱜ ᱱᱚᱰᱮ ᱫᱚ ᱟᱨ ᱢᱤᱫᱴᱤᱡ ᱵᱚᱸᱜᱟ ᱱᱟᱦᱟᱜ, ᱱᱚᱰᱮ ᱫᱚ ᱱᱟᱦᱟᱜ ᱡᱟᱦᱟᱸ ᱧᱮᱞᱚᱜ ᱠᱟᱱᱟ, ᱱᱚᱰᱮ ᱫᱚ ᱱᱟᱦᱟᱜ ᱟᱜᱼᱥᱟᱨ ᱢᱮᱱᱟᱜᱼᱟ ᱟᱨ ᱛᱨᱤᱥᱩᱞ ᱢᱮᱱᱟᱜᱼᱟ ᱟᱨ ᱥᱟᱨ ᱢᱮᱱᱟᱜᱼᱟ ᱱᱟᱦᱟᱜ᱾ ᱟᱨ ᱱᱚᱣᱟ ᱡᱟᱦᱟᱸ ᱯᱟᱨᱚᱢ, ᱚᱱᱟ ᱫᱚ ᱦᱟᱸᱜ ᱯᱟᱞᱮ ᱱᱟᱦᱟᱜ ᱥᱮᱸᱫᱽᱨᱟ ᱵᱚᱸᱜᱟ ᱠᱟᱱᱟ ᱠᱤᱱ ᱱᱟᱦᱟᱜ ᱩᱱᱠᱤᱱ ᱫᱚ᱾ ᱱᱚᱣᱟ ᱦᱚᱸ ᱱᱟᱦᱟᱜ ᱫᱟᱨᱮ ᱵᱩᱴᱟᱹ ᱨᱮᱜᱮ ᱱᱟᱦᱟᱜ᱾ ᱱᱚᱣᱟ ᱫᱚ ᱱᱟᱦᱟᱜ, ᱱᱚᱣᱟ ᱦᱚᱸ ᱟᱛᱱᱟᱜ ᱫᱟᱨᱮ ᱜᱮ ᱱᱚᱣᱟ ᱫᱚ ᱱᱟᱦᱟᱜ᱾ ᱱᱤᱛ ᱫᱚ ᱱᱟᱦᱟᱜ ᱱᱟᱭᱠᱮ ᱵᱟᱵᱟ ᱟᱨ ᱢᱤᱫᱴᱤᱡ ᱴᱷᱟᱶ ᱮ ᱪᱟᱞᱟᱣᱮᱱᱟ, ᱚᱸᱰᱮ ᱦᱚᱸ ᱚᱱᱠᱟ ᱜᱮ ᱵᱚᱸᱜᱟ ᱛᱩᱯᱩ ᱠᱤᱱᱟ ᱟᱨ ᱱᱟᱦᱟᱜ ᱵᱚᱸᱜᱟᱭᱟ ᱱᱟᱦᱟᱜ᱾ ᱵᱚᱸᱜᱟ ᱫᱚ ᱱᱤᱛᱚᱜ ᱥᱩᱱᱩᱢᱮ ᱚᱡᱚᱜ ᱟᱹᱠᱤᱱ ᱠᱟᱱᱟ᱾ ᱤᱭᱟᱹᱨᱮ ᱢᱤᱛᱷᱤ ᱱᱟᱦᱟᱜ ᱦᱚᱸᱜᱼᱚᱭ ᱵᱚᱱ ᱧᱮᱞ ᱫᱟᱲᱮᱭᱟᱜ ᱠᱟᱱᱟ᱾ ᱚᱸᱰᱮ ᱦᱚᱸ ᱵᱚᱸᱜᱟ ᱵᱩᱨᱩ ᱠᱟᱹᱢᱤ, ᱱᱚᱸᱰᱮᱱᱟᱜ ᱵᱚᱸᱜᱟ ᱵᱩᱨᱩ ᱠᱟᱹᱢᱤ ᱦᱚᱸ ᱪᱟᱵᱟ ᱥᱟᱹᱛ ᱮᱱᱟ᱾ ᱢᱩᱪᱟᱹᱫ ᱨᱮ ᱱᱟᱦᱟᱜ ᱱᱩᱭ ᱵᱚᱸᱜᱟ ᱫᱚ ᱱᱟᱦᱟᱜ ᱢᱟᱹᱡᱷᱤ ᱦᱟᱲᱟᱢ ᱵᱚᱸᱜᱟ ᱢᱮᱱᱛᱮ ᱠᱚ ᱞᱟᱹᱭ ᱠᱟᱱᱟ ᱱᱟᱦᱟᱜ᱾ ᱱᱩᱱᱟᱹᱜ ᱜᱮ ᱱᱟᱦᱟᱜ ᱵᱚᱸᱜᱟ ᱫᱚ ᱱᱟᱦᱟᱜ, ᱱᱚᱰᱮ ᱠᱚ ᱵᱚᱸᱜᱟ ᱫᱚ ᱱᱚᱰᱮ ᱜᱮ ᱱᱟᱦᱟᱜ ᱠᱚ ᱢᱩᱪᱟᱹᱫᱚᱜ ᱠᱟᱱᱟ ᱱᱟᱦᱟᱜ᱾ ᱜᱚᱢᱠᱮ ᱡᱚᱦᱟᱨ ᱜᱮ᱾ ᱡᱚᱦᱟᱨ ᱜᱮ ᱜᱚᱢᱠᱮ᱾ ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱜᱳᱯᱤᱱᱟᱛᱷ ᱴᱩᱰᱩ ᱟᱨ ᱥᱤᱨᱯᱩᱨ ᱢᱟᱹᱡᱷᱤ ᱦᱟᱲᱟᱢ ᱠᱟᱱᱟᱞᱤᱧ᱾ ᱟᱫᱚ ᱜᱚᱢᱠᱮ, ᱱᱚᱰᱮ ᱪᱮᱫ ᱦᱩᱭᱱᱟ ᱜᱚᱢᱠᱮ? ᱱᱚᱰᱮ ᱯᱮ ᱱᱚᱝᱠᱟ ᱡᱟᱣᱨᱟ ᱟᱠᱟᱱ ᱫᱚᱯᱮ? ᱛᱮᱦᱮᱧ ᱫᱚ, ᱱᱚᱣᱟ ᱫᱚ ᱦᱩᱭᱱᱟ ᱪᱷᱟᱢᱰᱟ ᱫᱟᱞᱚᱵ᱾ ᱟᱨ ᱛᱮᱦᱮᱧ ᱪᱷᱟᱢᱰᱟ ᱫᱟᱞᱚᱵ ᱯᱚᱨᱮ ᱵᱚᱸᱜᱟ ᱵᱩᱨᱩ ᱞᱮ ᱩᱢ ᱱᱟᱲᱠᱟ ᱠᱮᱫ ᱠᱚᱣᱟ, ᱠᱟᱹᱴᱤᱡ ᱡᱟᱦᱮᱨ ᱠᱚᱞᱮ ᱜᱮᱡ ᱜᱩᱨᱤᱡ ᱧᱚᱜ ᱠᱮᱜᱼᱟ᱾ ᱦᱮᱸ᱾ ᱪᱮᱫ ᱵᱟᱵᱚᱫ ᱛᱮ ᱜᱚᱢᱠᱮ? ᱱᱚᱣᱟ ᱫᱚ ᱢᱟᱜ ᱢᱚᱬᱮ ᱵᱟᱵᱚᱫ ᱛᱮ ᱛᱮᱦᱮᱧ ᱫᱚ ᱱᱚᱣᱟ ᱜᱮᱡ ᱜᱩᱨᱤᱡ ᱫᱚ ᱦᱩᱭᱮᱱᱟ᱾ ᱜᱟᱯᱟ ᱫᱚ ᱱᱟᱦᱟᱜ ᱵᱚᱸᱜᱟ ᱦᱩᱭᱩᱜ ᱛᱟᱞᱮᱭᱟ᱾ ᱡᱟᱦᱮᱨ ᱨᱮᱫᱚ ᱱᱚᱰᱮ ᱫᱚ ᱢᱟᱨᱟᱝ ᱵᱩᱨᱩ, ᱡᱟᱦᱮᱨ ᱟᱭᱳ ᱟᱨ ᱢᱚᱬᱮ ᱠᱚ ᱛᱩᱨᱩᱭ ᱠᱚ᱾ ᱚᱱᱟ ᱥᱟᱶᱛᱮ? ᱚᱱᱟ ᱥᱟᱶᱛᱮ ᱱᱟᱛᱮ ᱨᱮ ᱢᱮᱱᱟᱜ ᱠᱚᱣᱟ ᱟᱵᱚ ᱜᱨᱟᱢ ᱴᱷᱟᱹᱠᱨᱟᱹᱱᱤ ᱠᱚ᱾ ᱟᱨ ᱦᱟᱱᱛᱮ ᱨᱮ ᱢᱮᱱᱟᱭᱟ ᱟᱛᱱᱟᱜ ᱵᱩᱴᱟᱹ ᱨᱮ ᱢᱤᱫᱴᱟᱝ ᱵᱩᱨᱩ ᱵᱚᱸᱜᱟ ᱢᱮᱱᱟᱭᱟ᱾ ᱟᱨ ᱦᱟᱱᱟ ᱢᱩᱪᱟᱹᱫ ᱟᱛᱱᱟᱜ ᱵᱩᱴᱟᱹ ᱨᱮᱫᱚ ᱚᱸᱰᱮ ᱫᱚ ᱢᱤᱫᱴᱟᱝ ᱥᱮᱸᱫᱽᱨᱟ ᱵᱚᱸᱜᱟ ᱢᱮᱱᱟᱭᱟ᱾ ᱥᱮᱸᱫᱽᱨᱟ ᱵᱚᱸᱜᱟ ᱠᱚ ᱛᱷᱟᱯᱚᱱ ᱟᱠᱟᱫᱮᱭᱟ ᱨᱮ᱾ ᱚᱸᱰᱮ ᱫᱚ ᱯᱟᱹᱦᱤᱞ ᱜᱚᱢᱠᱮ, ᱚᱱᱠᱟ ᱫᱚ ᱪᱤᱞᱤ ᱪᱤᱞᱤ ᱠᱚ ᱱᱟᱦᱟᱜ ᱫᱟᱬᱮ ᱠᱚᱯᱮ ᱥᱚᱡᱽ ᱟᱠᱟᱫ ᱠᱚᱣᱟ ᱜᱚᱢᱠᱮ? ᱫᱟᱬᱮ ᱠᱚ ᱢᱮᱱ ᱠᱮᱜᱼᱟ ᱟᱵᱚ ᱜᱚᱢᱠᱮ ᱠᱚ ᱡᱷᱚᱛᱚ ᱦᱚᱲ ᱢᱮᱱ ᱠᱮᱜᱼᱟ ᱠᱚ, ᱯᱮ ᱵᱚᱸᱜᱟᱜ ᱠᱟᱱ ᱠᱷᱟᱱ ᱫᱚ ᱢᱤᱫᱴᱟᱝ ᱯᱩᱸᱰ ᱵᱚᱫᱟ ᱫᱚᱨᱠᱟᱨ᱾ ᱯᱩᱸᱰ ᱵᱚᱫᱟ, ᱯᱩᱸᱰ ᱥᱤᱢ, ᱟᱨ ᱢᱤᱫᱴᱟᱝ ᱦᱮᱲᱟᱜ ᱠᱟᱞᱚᱴ, ᱟᱨ ᱢᱤᱫᱴᱟᱝ ᱟᱨᱟᱜ ᱥᱤᱢ ᱠᱟᱛᱮ ᱩᱱᱠᱩ ᱠᱚ ᱫᱟᱬᱮ ᱠᱚ ᱱᱟᱦᱟᱜ ᱞᱮ ᱡᱷᱚᱛᱚ ᱞᱮ ᱡᱚᱜᱟᱲ ᱟᱠᱟᱫ ᱠᱚᱛᱮ ᱩᱱᱠᱩ ᱠᱚ ᱱᱟᱦᱟᱜ ᱞᱮ ᱵᱚᱸᱜᱟ ᱠᱚᱣᱟ ᱜᱟᱯᱟ᱾ ᱜᱚᱢᱠᱮ, ᱛᱤᱱᱟᱹᱜ ᱢᱟᱱᱮ ᱟᱞᱮ ᱱᱚᱣᱟ ᱪᱚᱱᱫᱚᱨᱯᱩᱨ, ᱥᱤᱨᱯᱩᱨ, ᱵᱤᱬᱤᱯᱩᱨ ᱟᱨ ᱱᱚᱣᱟ ᱟᱠᱮ ᱯᱟᱠ ᱱᱚᱣᱟ ᱵᱟᱨᱭᱟ ᱯᱚᱧᱪᱟᱭᱮᱛ ᱨᱮᱱ, ᱚᱱᱟ ᱫᱚ ᱜᱚᱴᱟ ᱞᱮ ᱞᱟᱹᱭ ᱟᱠᱟᱫ ᱠᱚᱣᱟ᱾ ᱟᱨ ᱱᱚᱣᱟ ᱠᱷᱚᱱ ᱵᱟᱦᱨᱮ ᱦᱟᱱᱟ ᱡᱚᱜᱚᱱᱱᱟᱛᱷ, ᱤᱴᱟᱹᱜᱚᱲ, ᱚᱱᱠᱟᱛᱮ ᱪᱟᱞᱟᱣᱮᱱᱟ ᱵᱷᱟᱹᱞᱩᱰᱨᱟᱹ, ᱵᱷᱩᱨᱞᱩᱵᱩᱱᱤ, ᱚᱱᱠᱟᱛᱮ ᱱᱟᱛᱮ ᱟᱵᱚ ᱪᱟᱞᱟᱣᱮᱱᱟ ᱚᱫᱟᱯᱟᱲ, ᱱᱟᱛᱮ ᱜᱚᱴᱟ ᱜᱮ ᱞᱟᱹᱭ ᱟᱠᱟᱱᱟ᱾ ᱚᱱᱠᱟᱛᱮ ᱟᱵᱚ ᱱᱩᱠᱩ ᱥᱮᱬᱟ ᱥᱮᱬᱟ ᱜᱚᱢᱠᱮ ᱠᱚ, ᱩᱱᱠᱩ ᱰᱤᱜᱽᱨᱤ ᱯᱟᱹᱦᱤ, ᱚᱱᱛᱮ ᱦᱚᱸᱞᱮ ᱞᱟᱹᱭ ᱟᱠᱟᱫ ᱠᱚᱣᱟ, ᱠᱷᱚᱵᱚᱨ ᱟᱠᱟᱫ ᱠᱚᱣᱟᱞᱮ᱾ ᱟᱨ ᱱᱟᱛᱮ ᱟᱵᱚ ᱯᱟᱹᱱᱩᱨᱟᱢ ᱜᱚᱢᱠᱮ, ᱩᱱᱠᱩ ᱢᱟᱨᱟᱝ ᱢᱟᱨᱟᱝ ᱜᱚᱢᱠᱮ ᱠᱚ, ᱩᱱᱠᱩ ᱦᱚᱸᱞᱮ ᱞᱟᱹᱭ ᱟᱠᱟᱫ ᱠᱚᱣᱟ ᱡᱮ ᱚᱱᱟ ᱵᱟᱹᱨᱤᱯᱟᱫᱟ ᱥᱮᱫ ᱠᱷᱚᱱ, ᱵᱮᱛᱞᱩᱴᱤ ᱯᱟᱦᱴᱟ ᱠᱷᱚᱱ ᱟᱨ ᱨᱟᱭᱨᱚᱝᱯᱩᱨ ᱯᱟᱦᱴᱟ ᱠᱷᱚᱱ, ᱚᱱᱠᱟᱛᱮ ᱜᱚᱴᱟ ᱜᱮᱞᱮ ᱠᱟᱹᱴᱤᱡ ᱪᱤᱴᱷᱤ ᱥᱟᱠᱟᱢ ᱫᱚᱞᱮ ᱟᱲᱟᱜ ᱟᱠᱟᱫ ᱜᱮᱭᱟ᱾ ᱟᱹᱰᱤ ᱟᱹᱰᱤ ᱥᱟᱨᱦᱟᱣ ᱜᱚᱢᱠᱮ᱾ ᱡᱚᱦᱟᱨ ᱜᱮ᱾ ᱟᱹᱵᱤᱱᱟᱜ ᱩᱯᱨᱩᱢ? ᱨᱟᱢᱟ ᱢᱟᱨᱰᱤ᱾ ᱜᱚᱢᱠᱮ, ᱱᱚᱣᱟ ᱵᱚᱸᱜᱟ ᱨᱮ ᱪᱮᱫ ᱪᱮᱫ ᱠᱚ ᱚᱱᱠᱟ ᱞᱟᱜᱟᱣᱮᱱᱟ ᱜᱚᱢᱠᱮ, ᱱᱚᱣᱟ ᱟᱫᱚ ᱵᱚᱸᱜᱟ ᱵᱩᱨᱩ ᱛᱮᱦᱮᱧ ᱟᱞᱮ ᱥᱟᱹᱭ ᱯᱩᱲᱥᱟᱹ ᱠᱚ ᱫᱩᱲᱩᱵ ᱠᱟᱛᱮ ᱱᱚᱰᱮ ᱞᱮ, ᱟᱫᱚ ᱞᱮ ᱛᱮᱦᱮᱧ ᱞᱮ ᱜᱮᱡ ᱜᱩᱨᱤᱡ ᱠᱮᱜᱼᱟ᱾ ᱜᱮᱡ ᱜᱩᱨᱤᱡ ᱠᱟᱛᱮ ᱜᱟᱯᱟ ᱫᱚ ᱱᱟᱦᱟᱜ ᱞᱮ ᱵᱚᱸᱜᱟ ᱵᱩᱨᱩ ᱠᱟᱛᱮ ᱞᱮ, ᱟᱫᱚ ᱵᱚᱸᱜᱟ ᱠᱚᱞᱮ ᱰᱟᱠᱟᱣ ᱧᱚᱜ ᱠᱚᱣᱟ, ᱟᱨ ᱠᱚᱲᱟ ᱠᱚ ᱠᱩᱲᱤ ᱠᱚ ᱡᱟᱦᱟᱸ ᱜᱮᱠᱚ ᱡᱚᱴᱟᱜᱼᱟ, ᱡᱚᱛᱚ ᱞᱮᱠᱟ ᱛᱮᱜᱮ ᱱᱟᱦᱟᱜ ᱞᱮ ᱱᱚᱰᱮ ᱞᱮ ᱴᱷᱟᱹᱣᱠᱟᱹᱜ ᱠᱟᱱᱟ᱾ ᱟᱫᱚ ᱜᱚᱢᱠᱮ, ᱚᱱᱟ ᱵᱟᱵᱮᱨ ᱠᱚᱯᱮ ᱱᱚᱜᱼᱚ ᱱᱚᱝᱠᱟ ᱛᱮ ᱚᱱᱮ ᱱᱟᱦᱟᱜ ᱞᱮ ᱜᱷᱟᱱᱴᱤ ᱞᱮ ᱵᱮᱱᱟᱣ ᱠᱮᱜᱼᱟ, ᱜᱷᱟᱱᱴᱤ ᱞᱮ ᱵᱮᱱᱟᱣ ᱠᱮᱜᱼᱟ, ᱵᱟᱵᱮᱨ ᱫᱚᱞᱮ ᱵᱮᱱᱟᱣᱟᱜ ᱛᱮ ᱚᱱᱮ ᱚᱱᱠᱟ ᱱᱟᱦᱟᱜ ᱜᱚᱴᱟ ᱡᱟᱦᱮᱨ ᱞᱮ ᱛᱚᱞ ᱟᱹᱪᱩᱨ ᱠᱮᱜᱼᱟ᱾ ᱢᱤᱫᱴᱟᱝ ᱫᱤᱥᱚᱢ ᱦᱚᱲ ᱠᱚ ᱵᱟᱲᱟᱭ ᱢᱟ ᱱᱚᱣᱟ ᱡᱟᱦᱮᱨ ᱜᱟᱲ ᱠᱟᱱᱟ ᱢᱮᱱᱛᱮ, ᱜᱟᱲ ᱢᱮᱱᱛᱮ ᱵᱟᱠᱚ ᱢᱟᱱᱟᱣ ᱛᱟᱵᱚᱱᱟ᱾ ᱟᱫᱚ ᱱᱚᱣᱟ ᱵᱚ ᱛᱚᱞ ᱠᱮᱫ ᱢᱟᱱᱮ ᱫᱤᱥᱚᱢ ᱨᱮᱠᱚ ᱢᱮᱱᱟ ᱡᱟᱦᱮᱨ ᱜᱟᱲ ᱠᱚ ᱱᱚᱣᱟ ᱫᱚᱠᱚ ᱵᱮᱱᱟᱣ ᱟᱠᱟᱫᱟ ᱠᱚ, ᱜᱷᱟᱱᱴᱤ ᱠᱚ ᱛᱚᱞ ᱟᱠᱟᱣᱟᱫᱼᱟ᱾ ᱚᱱᱟ ᱵᱩᱥᱩᱵ ᱨᱮᱭᱟᱜ ᱜᱷᱟᱱᱴᱤ, ᱵᱩᱥᱩᱵ, ᱵᱩᱥᱩᱵ ᱟᱨ ᱛᱮ᱾ ᱜᱚᱢᱠᱮ, ᱡᱩᱫᱤ ᱵᱟᱪᱠᱚᱢ ᱛᱮᱵᱚᱱ ᱛᱚᱞ ᱠᱮᱭᱟ, ᱪᱤᱠᱟᱹ ᱠᱚᱜᱼᱟ? ᱟᱫᱚ ᱵᱟᱪᱠᱚᱢ ᱛᱮᱜᱮ, ᱮᱱᱟᱝ ᱢᱟ ᱵᱟᱪᱠᱚᱢ ᱢᱟ ᱵᱟᱝ ᱦᱩᱭ ᱟᱠᱟᱱ ᱫᱚ, ᱱᱤᱛ ᱢᱟ ᱚᱱᱟ ᱵᱩᱥᱩᱵ ᱛᱮᱜᱮ ᱡᱚᱛᱚᱣᱟᱜ ᱛᱚᱞ ᱟᱠᱟᱱ ᱫᱚ᱾ ᱮᱱᱟᱝ ᱠᱷᱚᱱᱟᱜ ᱟᱵᱚᱣᱟᱜ ᱧᱮᱞ ᱵᱤᱫᱟᱹᱞ ᱠᱷᱚᱱ ᱢᱟ ᱵᱟᱪᱠᱚᱢ ᱠᱚᱛᱮ ᱫᱚ ᱵᱟᱝ ᱛᱚᱞ ᱟᱠᱟᱱᱟ᱾ ᱟᱹᱰᱤ ᱟᱹᱰᱤ ᱥᱟᱨᱦᱟᱣ᱾ ᱦᱮᱸ᱾ ᱡᱚᱦᱟᱨ ᱜᱮ ᱜᱚᱢᱠᱮ᱾ ᱟᱹᱵᱤᱱᱟᱜ ᱩᱯᱨᱩᱢ? ᱯᱷᱚᱫᱚᱞ ᱢᱩᱨᱢᱩ᱾ ᱟᱫᱚ ᱜᱚᱢᱠᱮ, ᱛᱮᱦᱮᱧ ᱱᱚᱣᱟ ᱵᱚᱸᱜᱟ ᱵᱩᱨᱩ ᱛᱮᱦᱮᱧ ᱫᱚ ᱦᱟᱸᱜ ᱟᱫᱚ ᱵᱚᱸᱜᱟ ᱠᱮᱜᱼᱟ ᱞᱮ, ᱥᱩᱱᱩᱢ ᱥᱤᱸᱫᱩᱨ ᱞᱮ ᱟᱬᱜᱚ ᱠᱮᱜᱼᱟ᱾ ᱥᱩᱱᱩᱢ ᱥᱤᱸᱫᱩᱨ ᱟᱬᱜᱚ ᱠᱟᱛᱮ ᱛᱮᱦᱮᱧ ᱫᱚ ᱵᱚᱸᱜᱟ ᱵᱩᱨᱩ ᱞᱮ ᱩᱢ ᱠᱮᱫ ᱠᱚᱣᱟ᱾ ᱩᱢ ᱯᱚᱨᱮ ᱟᱫᱚ ᱡᱚᱛᱚᱣᱟᱜ ᱵᱚᱸᱜᱟ ᱵᱩᱨᱩ ᱞᱮ ᱪᱟᱵᱟ ᱠᱮᱫ ᱛᱮ ᱦᱟᱸᱜ ᱟᱹᱭᱩᱵ ᱥᱩᱫᱷᱟᱹ ᱛᱮᱦᱮᱧ ᱫᱚ ᱦᱟᱸᱜ ᱵᱚᱸᱜᱟ ᱵᱩᱨᱩ ᱞᱮ ᱰᱟᱠᱟᱣ ᱠᱚᱣᱟ᱾ ᱟᱫᱚ ᱜᱚᱢᱠᱮ, ᱦᱟᱺᱰᱤ ᱛᱮᱦᱮᱧ ᱯᱮ ᱪᱚᱰᱚᱨ ᱞᱮᱜᱼᱟ ᱥᱮ ᱵᱟᱝ? ᱟᱨ ᱦᱟᱺᱰᱤ ᱫᱚᱞᱮ ᱪᱚᱰᱚᱨ ᱟᱠᱟᱫ ᱜᱮᱭᱟ, ᱟᱫᱚ ᱦᱟᱸᱜ ᱯᱮ ᱯᱷᱩᱲᱩᱜ ᱞᱮ ᱪᱚᱰᱚᱨᱟ᱾ ᱪᱚᱰᱚᱨ ᱠᱟᱛᱮ ᱚᱠᱟ ᱪᱚᱰᱚᱨ ᱥᱟᱨᱮᱡ ᱫᱚ ᱦᱟᱸᱜ ᱯᱷᱩᱲᱩᱜ ᱛᱮᱜᱮ ᱞᱮ ᱧᱩᱭᱟ᱾ ᱟᱫᱚ ᱜᱚᱢᱠᱮ, ᱛᱤᱱᱟᱹᱜ ᱰᱷᱮᱨ? ᱦᱟᱺᱰᱤ ᱜᱮᱞᱮ ᱦᱟᱹᱨ ᱠᱟᱜᱼᱟ ᱦᱟᱸᱜ᱾ ᱟᱫᱚ ᱚᱱᱟ ᱜᱮ ᱱᱟᱦᱟᱜ ᱯᱮ ᱵᱚᱸᱜᱟᱭ ᱛᱮ, ᱟᱫᱚ ᱚᱱᱟ ᱜᱮ ᱱᱟᱦᱟᱜ ᱯᱮ ᱧᱩᱭᱟ᱾ ᱚᱱᱟ ᱜᱮᱞᱮ ᱧᱩᱭᱟ᱾ ᱟᱹᱰᱤ ᱟᱹᱰᱤ ᱥᱟᱨᱦᱟᱣ ᱜᱚᱢᱠᱮ᱾ ᱯᱟᱨᱚᱢᱮᱱ 25 ᱰᱤᱥᱮᱢᱵᱚᱨ ᱦᱤᱞᱳᱜ ᱰᱷᱮᱣᱪᱟ ᱯᱟᱪᱟᱢᱤ ᱮᱞᱟᱠᱟ ᱛᱤᱨᱞᱟᱹ ᱟᱨ ᱜᱚᱜᱚ ᱦᱚᱲ ᱠᱚ ᱠᱚᱭᱞᱟ ᱠᱷᱟᱹᱫ ᱵᱤᱨᱩᱫᱽ ᱨᱮᱠᱚ ᱦᱩᱞᱥᱟᱹᱭ ᱟᱸᱫᱳᱲ ᱞᱮᱫᱟ᱾ ᱡᱚᱛᱚ ᱦᱚᱲᱟᱜ ᱛᱤᱨᱮ ᱴᱷᱮᱸᱜᱟ, ᱟᱜᱼᱥᱟᱨ ᱮᱢᱟᱱ ᱠᱚ ᱛᱟᱦᱮᱸ ᱠᱟᱱᱟ᱾ ᱦᱩᱞᱥᱟᱹᱭ ᱟᱸᱫᱳᱲ ᱨᱮ ᱮᱠᱷᱮᱱ ᱜᱚᱜᱚ ᱦᱚᱲ ᱜᱮᱠᱚ ᱛᱟᱦᱮᱸ ᱠᱟᱱᱟ, ᱵᱟᱵᱟ ᱦᱚᱲ ᱫᱚ ᱮᱠᱟᱞ ᱜᱮ ᱵᱟᱝ ᱠᱚ ᱧᱮᱞ ᱧᱟᱢ ᱞᱮᱱᱟ᱾ ᱟᱸᱫᱳᱲ ᱨᱮ ᱜᱩᱨᱞᱟᱹᱣ ᱨᱟᱠᱟᱵ ᱮᱱᱟ, ᱠᱚᱭᱞᱟ ᱠᱷᱟᱹᱫᱽ ᱵᱟᱝᱞᱮ ᱦᱩᱭ ᱦᱚᱪᱚᱣᱟᱜᱼᱟ, ᱠᱚᱭᱞᱟ ᱠᱷᱟᱹᱫᱽ ᱵᱟᱝ ᱡᱟᱹᱨᱩᱲ ᱟᱞᱮ ᱠᱟᱱᱟ᱾ ᱚᱱᱟ ᱧᱤᱫᱟᱹ ᱜᱮ ᱢᱟᱣᱵᱟᱫᱤ ᱯᱳᱥᱴᱟᱨ ᱧᱟᱢ ᱮᱱᱟ᱾ ᱟᱹᱰᱤ ᱦᱩᱫᱤᱥ ᱨᱮᱱᱟᱜ ᱠᱟᱛᱷᱟ, ᱚᱠᱚᱭ ᱛᱤᱱ ᱨᱮ ᱱᱚᱣᱟ ᱯᱳᱥᱴᱟᱨ ᱫᱚ ᱫᱚᱦᱚ ᱦᱚᱴᱚ ᱟᱠᱟᱫᱟᱭ? ᱮᱞᱟᱠᱟ ᱨᱮᱱ ᱦᱚᱲ ᱪᱮᱫ ᱦᱚᱸ ᱵᱟᱝᱠᱚ ᱞᱟᱹᱭ ᱫᱟᱲᱮᱭᱟᱜ ᱠᱟᱱᱟ᱾ ᱢᱚᱦᱚᱢᱢᱚᱫᱽ ᱵᱟᱡᱟᱨ ᱛᱷᱟᱱᱟ ᱯᱩᱞᱤᱥ ᱪᱟᱞᱟᱣ ᱠᱟᱛᱮ ᱢᱟᱣᱵᱟᱫᱤ ᱯᱳᱥᱴᱟᱨ ᱛᱷᱟᱱᱟ ᱛᱮᱠᱚ ᱤᱫᱤ ᱠᱮᱫᱟ ᱢᱮᱱᱛᱮ ᱵᱟᱲᱟᱭ ᱟᱠᱟᱱᱟ᱾ ᱛᱮᱦᱮᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱢᱟ ᱮᱱᱠᱷᱟᱱ ᱟᱨ ᱢᱤᱫ ᱫᱷᱟᱣ ᱥᱟᱹᱜᱩᱱ ᱡᱚᱦᱟᱨ᱾